ᱞᱚᱜᱚᱱ ᱥᱤᱸᱫᱩᱨ ᱴᱤᱰᱟᱹᱜ ᱟᱹᱠᱤᱱ ᱵᱤᱱ᱾ ᱟᱢ ᱫᱚᱢ ᱵᱮᱥ ᱟᱠᱟᱱᱟ ᱜᱚ? ᱵᱤᱴᱤ, ᱟᱢ ᱵᱟᱵᱟ ᱫᱚᱭ ᱵᱮᱥ ᱟᱠᱟᱱᱟ᱾ ᱵᱷᱩᱞ ᱠᱟᱜ ᱟᱹᱧ ᱭᱳ᱾ ᱵᱤᱧ ᱵᱚᱸᱜᱟ, ᱤᱧ ᱫᱚ ᱟᱹᱰᱤ ᱢᱟᱨᱟᱝ ᱤᱧ ᱵᱷᱩᱞ ᱟᱠᱟᱜᱼᱟ᱾ ᱤᱧ ᱫᱚ ᱤᱠᱟᱹ ᱠᱟᱹᱧ ᱢᱮ ᱭᱳ᱾ ᱳ ᱢᱟᱭ ᱜᱚᱰ, ᱯᱟᱹᱛᱭᱟᱹᱣ ᱜᱮ ᱵᱟᱝ ᱦᱮᱡ ᱟᱹᱧ ᱠᱟᱱᱟ᱾ ᱯᱟᱹᱛᱭᱟᱹᱜ ᱵᱤᱱ᱾ ᱡᱟᱦᱟᱸᱭ ᱵᱤᱧ ᱵᱚᱸᱜᱟ ᱪᱮᱛᱟᱱ ᱨᱮ ᱥᱟᱹᱨᱤ ᱯᱟᱹᱛᱭᱟᱹᱣ ᱮ ᱫᱚᱦᱚᱭᱟ, ᱵᱤᱧ ᱵᱚᱸᱜᱟ ᱩᱱᱤᱭᱟᱜ ᱮ ᱵᱷᱟᱹᱞᱟᱹᱭᱟ᱾ ᱟᱪᱪᱷᱟ, ᱛᱚᱵᱮ ᱪᱮᱫ ᱵᱤᱧ ᱵᱚᱸᱜᱟ ᱜᱮ ᱱᱩᱠᱩ ᱫᱚᱭ ᱵᱩᱜᱤ ᱠᱮᱫ ᱠᱚᱣᱟ? ᱵᱤᱧ ᱵᱚᱸᱜᱟ ᱟᱭᱳ ᱪᱷᱟᱹᱲᱤᱡ ᱚᱠᱚᱭ ᱦᱚᱸ ᱱᱩᱠᱤᱱ ᱫᱚ ᱵᱟᱠᱚ ᱵᱩᱜᱤ ᱫᱟᱲᱮ ᱠᱮᱠᱤᱱᱟ᱾ ᱡᱩᱫᱤ ᱵᱤᱧ ᱵᱚᱸᱜᱟ ᱜᱮ ᱡᱷᱚᱛᱚᱭ ᱵᱮᱥᱮᱫ ᱠᱚᱣᱟ, ᱮᱱᱠᱷᱟᱱ ᱱᱚᱣᱟ ᱦᱟᱥᱯᱟᱛᱟᱞ, ᱱᱩᱠᱩ ᱰᱟᱠᱛᱚᱨ, ᱱᱚᱣᱟ ᱠᱚᱨᱮᱱᱟᱜ ᱢᱟ ᱪᱮᱫ ᱦᱚᱸ ᱞᱟᱹᱠᱛᱤ ᱜᱮ ᱵᱟᱝ ᱛᱟᱦᱮᱸ ᱠᱟᱱᱟ᱾ ᱢᱟᱹᱱᱢᱤ ᱨᱚᱠᱮᱴ ᱨᱮ ᱫᱮᱡ ᱠᱟᱛᱮ ᱪᱟᱸᱫᱚ ᱴᱷᱮᱱ ᱠᱚ ᱪᱟᱞᱟᱜ ᱠᱟᱱᱟ, ᱢᱮᱱᱠᱷᱟᱱ ᱛᱮᱦᱮᱧ ᱫᱷᱟᱹᱵᱤᱡ ᱛᱮ ᱟᱯᱮ ᱫᱚ ᱵᱚᱸᱜᱟ ᱵᱩᱨᱩ ᱜᱮ ᱵᱟᱯᱮ ᱦᱤᱲᱤᱧ ᱫᱟᱲᱮᱭᱟᱠᱚ ᱠᱟᱱᱟ᱾ ᱪᱮᱫᱟᱜ? ᱡᱟᱦᱟᱸᱭ ᱵᱳᱭᱜᱟᱱᱤᱠ ᱪᱟᱸᱫᱚ ᱴᱷᱮᱱᱮ ᱪᱟᱞᱟᱜ ᱠᱟᱱᱟ, ᱩᱱᱤ ᱦᱚᱸ ᱥᱟᱹᱜᱩᱱ ᱠᱟᱹᱢᱤ ᱟᱬᱜᱚ ᱞᱟᱦᱟᱨᱮ ᱵᱚᱸᱜᱟ ᱵᱩᱨᱩ ᱧᱩᱢ ᱠᱟᱛᱮ ᱜᱮ ᱥᱟᱹᱜᱩᱱ ᱠᱟᱹᱢᱤ ᱟᱬᱜᱚᱱ ᱠᱟᱱᱟᱭ᱾ ᱥᱮᱬᱟ ᱥᱮᱬᱟ ᱦᱟᱥᱯᱟᱛᱟᱞ ᱨᱮᱱ ᱥᱮᱬᱟ ᱥᱮᱬᱟ ᱰᱟᱠᱛᱟᱨ ᱠᱚ ᱨᱩᱜᱤ ᱡᱚᱠᱷᱚᱱ ᱵᱟᱭ ᱵᱟᱧᱪᱟᱣ ᱫᱟᱲᱮᱭᱟᱭᱟ, ᱩᱱ ᱫᱚᱭ ᱢᱮᱱᱟ, "ᱱᱤᱛᱚᱜ ᱫᱚ ᱪᱟᱸᱫᱚ ᱵᱚᱸᱜᱟ ᱜᱮ ᱵᱷᱚᱨᱥᱟ᱾" ᱟᱨ ᱥᱤᱠᱟᱹᱨᱤᱭᱟᱹ ᱦᱚᱸ ᱥᱮᱸᱫᱽᱨᱟᱭ ᱪᱟᱞᱟᱜᱼᱟ ᱵᱚᱸᱜᱟ ᱵᱩᱨᱩ ᱠᱟᱛᱮ᱾ ᱟᱹᱵᱤᱱ ᱵᱚᱸᱜᱟ ᱵᱩᱨᱩ ᱵᱟᱹᱵᱤᱱ ᱯᱟᱹᱛᱭᱟᱹᱣ ᱟᱠᱚ ᱠᱟᱱᱟ? ᱡᱷᱚᱛᱚᱣᱟᱜ ᱥᱟᱹᱜᱩᱱ ᱠᱟᱹᱢᱤ ᱞᱟᱦᱟᱨᱮ ᱵᱚᱸᱜᱟ ᱵᱩᱨᱩ ᱠᱚ ᱧᱩᱢ ᱠᱚᱣᱟ᱾ ᱱᱚᱣᱟ ᱜᱮᱛᱚ ᱦᱩᱭᱩᱜ ᱠᱟᱱᱟ ᱨᱤᱛᱤ ᱱᱤᱛᱤ᱾ ᱛᱚᱵᱮ ᱟᱹᱵᱤᱱ ᱵᱤᱱ ᱯᱟᱹᱛᱭᱟᱹᱣᱮᱱ ᱟᱨ ᱵᱟᱹᱵᱤᱱ ᱯᱟᱹᱛᱭᱟᱹᱣᱮᱱ, ᱵᱚᱸᱜᱟ ᱵᱩᱨᱩ ᱫᱚ ᱢᱮᱱᱟᱜ ᱠᱚᱣᱟ᱾ ᱠᱷᱨᱤᱥᱴᱟᱱᱤᱡ ᱜᱚᱰ, ᱦᱤᱱᱫᱩᱭᱤᱡ ᱵᱷᱚᱜᱚᱵᱟᱱ, ᱛᱩᱲᱩᱠᱤᱡ ᱟᱞᱞᱟ᱾ ᱥᱟᱨᱱᱟ ᱫᱷᱚᱨᱚᱢ ᱨᱮᱱ ᱢᱟᱨᱟᱝ ᱵᱩᱨᱩ, ᱡᱟᱦᱮᱨ ᱟᱭᱳ, ᱱᱩᱠᱩ ᱫᱚ ᱪᱮᱫ ᱧᱩᱢ ᱥᱩᱢᱩᱝ? ᱞᱟᱹᱭ ᱵᱤᱱ ᱥᱮ᱾ ᱣᱟᱣ, ᱣᱟᱱᱰᱟᱨᱯᱷᱩᱞ᱾ ᱟᱹᱰᱤ ᱪᱮᱦᱨᱟᱢ ᱞᱟᱹᱭ ᱠᱮᱜᱼᱟ᱾ ᱞᱚᱠᱠᱷᱤ, ᱛᱮᱦᱮᱧ ᱡᱟᱦᱟᱸᱢ ᱞᱟᱹᱭ ᱠᱮᱜᱼᱟ, ᱥᱮᱬᱟ ᱥᱮᱬᱟ ᱠᱚᱱᱯᱷᱟᱨᱮᱱᱥ ᱨᱮ ᱱᱩᱱᱟᱹᱜ ᱠᱚᱱᱯᱷᱤᱰᱮᱱᱥ ᱥᱟᱞᱟᱜ ᱱᱚᱣᱟ ᱠᱟᱛᱷᱟ ᱛᱮᱦᱮᱧ ᱫᱷᱟᱹᱵᱤᱡ ᱛᱮ ᱚᱠᱚᱭ ᱦᱚᱸ ᱵᱟᱠᱚ ᱞᱟᱹᱭ ᱫᱟᱲᱮ ᱠᱟᱣᱜᱼᱟ᱾ ᱟᱢᱟᱜ ᱠᱟᱛᱷᱟ ᱤᱧᱤᱧ ᱯᱟᱹᱛᱭᱟᱹᱣ ᱮᱱᱟ᱾ ᱟᱢᱟᱜ ᱠᱟᱛᱷᱟ ᱠᱚ ᱟᱸᱡᱚᱢ ᱛᱟᱭᱚᱢ ᱤᱧ ᱦᱚᱸ ᱵᱚᱸᱜᱟ ᱵᱩᱨᱩ ᱪᱮᱛᱟᱱ ᱨᱮ ᱱᱟᱥᱮ ᱱᱟᱥᱮ ᱯᱟᱹᱛᱭᱟᱹᱣ ᱦᱮᱡ ᱟᱹᱧ ᱠᱟᱱᱟ, ᱞᱚᱠᱠᱷᱤ᱾ ᱱᱚᱜᱼᱚᱭ ᱛᱟᱢ ᱥᱮᱴᱮᱨᱮᱱᱟᱭ᱾ ᱱᱚᱰᱮ ᱫᱚ ᱚᱠᱟᱛᱮᱢ ᱫᱟᱹᱲ ᱟᱹᱜᱩ ᱟᱠᱟᱫ? ᱠᱤᱥᱟᱹᱬ ᱟᱭᱳ, ᱵᱤᱧ ᱵᱚᱸᱜᱟ ᱟᱨᱦᱚᱸᱭ ᱨᱩᱣᱟᱹᱲ ᱦᱮᱡ ᱟᱠᱟᱱᱟ᱾ ᱤᱧ ᱵᱚᱸᱜᱟ ᱠᱟᱛᱮ ᱯᱨᱚᱥᱟᱫᱤᱧ ᱟᱹᱜᱩ ᱟᱠᱟᱫᱼᱟ᱾ ᱳ, ᱤᱧ ᱚᱱᱟ ᱵᱤᱧ ᱵᱩᱨᱩᱢᱤᱧ ᱨᱟᱹᱯᱩᱫ ᱞᱮᱜᱼᱟ, ᱟᱢ ᱟᱨᱦᱚᱸ ᱚᱱᱟ ᱵᱮᱱᱟᱣ ᱠᱟᱛᱮ ᱤᱧ ᱚᱯᱚᱢᱟᱱ ᱞᱟᱹᱜᱤᱫ ᱵᱚᱸᱜᱟ ᱯᱨᱚᱥᱟᱫᱮᱢ ᱟᱹᱜᱩ ᱟᱠᱟᱫᱤᱧᱟ᱾ ᱟᱹᱵᱤᱱ ᱚᱯᱚᱢᱟᱱ ᱠᱷᱟᱹᱛᱤᱨ ᱤᱧ ᱱᱚᱣᱟ ᱯᱨᱚᱥᱟᱫ ᱫᱚ ᱵᱟᱹᱧ ᱟᱹᱜᱩ ᱟᱠᱟᱫ, ᱠᱤᱥᱟᱹᱬ ᱟᱭᱳ᱾ ᱵᱤᱧ ᱵᱚᱸᱜᱟ, ᱵᱤᱧ ᱵᱚᱸᱜᱟ ᱢᱮᱱ ᱠᱟᱛᱮ ᱟᱹᱛᱩ ᱦᱚᱲ ᱥᱟᱢᱟᱝ ᱨᱮ ᱤᱧ ᱫᱟᱹᱭ ᱵᱟᱢ ᱚᱯᱚᱢᱟᱱ ᱟᱠᱟᱫᱮᱭᱟ? ᱢᱟᱥᱮ ᱞᱟᱹᱭ ᱢᱮ᱾ ᱡᱚᱛᱚ ᱦᱚᱲ ᱥᱟᱢᱟᱝ ᱨᱮ ᱟᱢ ᱟᱱᱴᱤᱢ ᱚᱯᱚᱢᱟᱱ ᱠᱮᱫᱮᱭᱟ? ᱠᱤᱥᱟᱹᱬ ᱮᱨᱟ ᱠᱟᱹᱱᱟᱹᱧ ᱵᱟᱰᱟᱭ ᱠᱟᱛᱮᱢ ᱚᱯᱚᱢᱟᱱ ᱠᱤᱫᱤᱧᱟ? ᱤᱧ ᱫᱚ ᱤᱠᱟᱹ ᱠᱟᱹᱧ ᱵᱤᱱ᱾ ᱤᱧ ᱥᱟᱞᱟᱜ ᱢᱚᱴᱷᱮ ᱟᱞᱚᱢ ᱞᱟᱜᱟᱜᱼᱟ, ᱵᱩᱡᱷᱟᱹᱣ ᱠᱮᱜᱼᱟᱢ? ᱛᱤᱸᱜᱩᱱ ᱢᱮ᱾ ᱟᱢᱟᱜ ᱱᱚᱣᱟ ᱟᱸᱫᱷᱟ ᱯᱟᱹᱛᱭᱟᱹᱣ ᱯᱨᱚᱥᱟᱫ ᱞᱟᱹᱠᱛᱤ ᱵᱟᱹᱱᱩᱜᱼᱟ, ᱞᱚᱜᱚᱱ ᱤᱫᱤᱭ ᱛᱟᱢ᱾ ᱵᱟᱹᱵᱩᱭᱟ, ᱤᱱᱟᱹ ᱦᱤᱞᱳᱜᱟᱜ ᱚᱯᱚᱢᱟᱱ ᱢᱚᱴᱷᱮ ᱵᱟᱹᱧ ᱦᱤᱲᱤᱧ ᱫᱟᱲᱮᱭᱟᱜ ᱠᱟᱱᱟ᱾ ᱱᱩᱭ ᱪᱮᱛᱟᱱ ᱨᱮ ᱦᱟᱯᱞᱟ ᱦᱟᱛᱟᱣ ᱛᱮᱜᱮ ᱦᱩᱭᱩᱜᱼᱟ᱾ ᱚᱱᱟ ᱫᱚ ᱛᱤᱱ ᱥᱟᱺᱜᱤᱧ ᱨᱮᱱᱟᱜ ᱠᱟᱛᱷᱟ ᱠᱟᱱᱛᱮ? ᱵᱟᱵᱟ, ᱪᱮᱫ ᱧᱮᱞᱚᱜ ᱟᱭᱟ? ᱮᱭ, ᱪᱮᱞᱮᱭᱟ, ᱪᱮᱫ ᱮᱢ ᱵᱩᱦᱩᱲ ᱵᱩᱦᱩᱲᱚᱜ ᱠᱟᱱᱛᱮ? ᱫᱟᱢᱤᱧ ᱞᱟᱜᱟᱣᱮᱫ ᱛᱟᱦᱮᱸᱫ, ᱰᱮᱰ᱾ ᱫᱟᱢᱮᱢ ᱞᱟᱜᱟᱣᱮᱫ ᱛᱟᱦᱮᱸᱫ? ᱚᱠᱚᱭᱟᱜ? ᱟᱨ ᱱᱤᱛᱚᱜ ᱚᱠᱚᱭ ᱪᱟᱞᱟᱣᱮᱱ ᱫᱚ? 25 ᱞᱟᱠᱷ ᱨᱤᱱᱤᱡ ᱠᱟᱱᱟᱭ᱾ ᱢᱚᱱᱮ ᱦᱩᱭᱩᱜ ᱠᱟᱱᱟᱢ ᱯᱚᱥᱚᱱᱫ ᱠᱟᱣᱫᱮᱭᱟ᱾ ᱭᱮᱥ, ᱰᱮᱰ᱾ ᱵᱟᱵᱟ ᱦᱚᱯᱚᱱ ᱟᱹᱰᱤ ᱪᱮᱫ ᱵᱤᱱ ᱨᱚᱯᱚᱲ ᱠᱟᱱᱟ? ᱚᱱᱠᱟ ᱫᱚ ᱪᱮᱫ ᱦᱚᱸ ᱵᱟᱝᱟ ᱫᱟᱹᱭ, ᱵᱳᱢᱵᱟᱭ ᱨᱮ ᱵᱤᱡᱽᱱᱮᱥ ᱮᱫ ᱟᱭ ᱛᱚ, ᱚᱱᱟ ᱠᱟᱛᱷᱟ ᱜᱮ ᱞᱟᱹᱭᱟᱹᱧ ᱠᱟᱱ ᱛᱟᱦᱮᱸᱫ᱾ ᱟᱹᱰᱤ ᱢᱟᱨᱟᱝ ᱦᱳᱴᱮᱞ ᱢᱮᱱᱟᱜ ᱛᱟᱭᱟ᱾ ᱦᱳᱭ, ᱥᱟᱹᱨᱤ ᱢᱮᱱᱮ᱾ ᱮ, ᱦᱳᱴᱮᱞ? ᱧᱮᱞ ᱛᱮᱢᱟ ᱢᱚᱱᱮ ᱦᱩᱭᱩᱜ ᱠᱟᱱᱟ ᱠᱩᱢᱵᱽᱲᱩ ᱠᱟᱱᱟᱭ᱾ ᱛᱮᱦᱮᱧ ᱮᱱᱟ ᱟᱢ ᱟᱱᱴᱤᱢ ᱩᱭᱦᱟᱹᱨᱮ ᱠᱟᱱᱟ? ᱪᱮᱫ ᱟᱨᱤᱧ ᱪᱤᱠᱟᱹᱭᱟ? ᱵᱮᱵᱽᱥᱟ ᱨᱮ ᱵᱮᱥᱛᱚᱧ ᱛᱟᱦᱮᱸ ᱠᱟᱱᱟ᱾ ᱟᱢᱟᱜ ᱠᱟᱛᱷᱟᱧ ᱩᱭᱦᱟᱹᱨ ᱠᱮᱫ ᱠᱷᱟᱱ ᱜᱤᱧ ᱦᱮᱡ ᱮᱱᱟ᱾ ᱚᱠᱚᱭ? ᱤᱧ ᱦᱚᱸ ᱜᱤᱨᱤᱥ ᱥᱮ ᱚᱠᱚᱭᱟ? ᱵᱟᱹᱧ ᱪᱤᱱᱦᱟᱹᱣ ᱫᱟᱲᱮᱭᱟᱢ ᱠᱟᱱ ᱛᱮ᱾ ᱪᱤᱠᱟᱹᱛᱮᱵᱤᱱ ᱩᱨᱩᱢ ᱞᱤᱧᱟ? ᱱᱤᱡᱮᱨᱟᱜ ᱵᱮᱵᱽᱥᱟ ᱞᱟᱹᱜᱤᱫ ᱦᱟᱱᱛᱮ ᱱᱟᱛᱮ ᱞᱤᱧ ᱫᱟᱬᱟ ᱟᱹᱪᱩᱨᱟ, ᱤᱱᱟᱹᱛᱮ ᱱᱟᱥᱮᱱᱟᱜ ᱞᱤᱧ ᱵᱚᱫᱚᱞ ᱟᱠᱟᱱᱟ᱾ ᱚᱱᱟᱛᱮ ᱵᱟᱵᱤᱱ ᱴᱷᱤᱠᱟᱹᱭᱮᱫ ᱞᱤᱧᱟ᱾ ᱱᱚᱝᱠᱟ ᱜᱮᱢ ᱛᱟᱦᱮᱱᱟ ᱥᱮ ᱵᱟᱯᱞᱟ ᱠᱟᱛᱮᱢ ᱚᱲᱟᱜ ᱫᱩᱣᱟᱹᱨᱟ? ᱵᱟᱯᱞᱟ? ᱟᱨ ᱤᱧ ᱱᱩᱱᱟᱹᱜ ᱞᱚᱜᱚᱱ? ᱱᱚ, ᱱᱚ, ᱵᱟᱯᱞᱟ ᱨᱮᱱᱟᱜ ᱚᱠᱛᱚ ᱜᱮ ᱵᱟᱹᱱᱩᱜ ᱛᱤᱧᱟ᱾ ᱛᱮᱧᱟᱝ ᱭᱟ, ᱟᱢ ᱜᱮ ᱵᱩᱡᱷᱟᱹᱣᱮᱢ ᱥᱮ᱾ ᱟᱨ ᱛᱤᱱᱟᱹᱜ ᱫᱤᱱ ᱱᱚᱝᱠᱟ ᱫᱚᱢ ᱛᱟᱦᱮᱱᱟᱭᱟ? ᱵᱟᱹᱦᱩ ᱡᱚᱝᱟᱜ ᱢᱮ᱾ ᱳᱠᱮ᱾ ᱰᱟᱠᱛᱚᱨ ᱵᱟᱹᱵᱩ, ᱟᱹᱵᱤᱱ ᱞᱟᱹᱜᱤᱫ ᱥᱯᱮᱥᱟᱞ ᱵᱨᱟᱱᱰᱤᱧ ᱟᱹᱜᱩ ᱟᱠᱟᱫᱼᱟ᱾ ᱱᱟᱭ ᱥᱟᱵ ᱵᱤᱱ᱾ ᱟᱹᱞᱤᱧ ᱫᱚ ᱯᱟᱹᱣᱨᱟᱹ ᱵᱟᱹᱞᱤᱧ ᱧᱩᱭᱟ᱾ ᱦᱳᱣᱟᱴ? ᱵᱤᱫᱮᱥ ᱨᱮ ᱰᱟᱠᱛᱟᱨ ᱵᱤᱱ ᱯᱟᱥ ᱟᱠᱟᱫ ᱟᱨ ᱯᱟᱹᱣᱨᱟᱹ ᱵᱟᱵᱤᱱ ᱧᱩ ᱟᱠᱟᱫ? Don't ᱣᱟᱨᱤ, ᱛᱮᱦᱮᱧ ᱟᱹᱞᱤᱧ ᱥᱟᱞᱟᱜ ᱢᱤᱫ ᱯᱮᱜᱽ, ᱯᱞᱤᱡ᱾ ᱟᱢᱟᱜ ᱠᱟᱛᱷᱟ ᱠᱷᱚᱱ ᱵᱩᱡᱷᱟᱹᱜ ᱠᱟᱱᱟ ᱵᱤᱫᱮᱥ ᱨᱮ ᱡᱟᱦᱟᱸᱭ ᱠᱚ ᱚᱞ ᱯᱟᱲᱦᱟᱣ ᱟᱠᱟᱱᱟ ᱡᱷᱚᱛᱚ ᱦᱚᱲ ᱜᱮ ᱯᱟᱹᱣᱨᱟᱹ ᱠᱚ ᱧᱩᱭᱟ᱾ ᱦᱳᱭ ᱢᱟᱥᱮ, ᱠᱚᱲᱟ ᱠᱩᱲᱤ ᱥᱟᱱᱟᱢ ᱠᱚᱜᱮ ᱯᱟᱹᱣᱨᱟᱹ ᱠᱚ ᱧᱩᱭᱟ᱾ ᱥᱟᱵ ᱵᱤᱱ ᱥᱮ, ᱧᱩᱭ ᱵᱤᱱ᱾ ᱥᱟᱵ ᱢᱮ᱾ ᱤᱧ ᱞᱟᱹᱭᱟᱫ ᱵᱤᱱᱟ ᱛᱚ ᱤᱧ ᱵᱟᱹᱧ ᱧᱩᱭᱟ᱾ ᱵᱟᱵᱞᱩ, ᱢᱤᱫ ᱪᱷᱟᱠ ᱧᱩ ᱜᱮᱞᱟᱭ ᱢᱮ᱾ ᱢᱟᱥᱮ, ᱥᱟᱵ ᱢᱮ, ᱧᱩᱭ ᱢᱮ᱾ ᱟᱯᱮ ᱫᱚ ᱤᱱᱡᱚᱭ ᱯᱮ᱾ Good night. ᱪᱷᱤ, ᱱᱚᱝᱠᱟᱱ ᱦᱚᱲ ᱥᱟᱞᱟᱜ ᱫᱚ ᱪᱤᱠᱟᱹᱛᱤᱧ ᱥᱚᱝᱥᱟᱨᱟ ᱢᱟᱥᱮ? ᱥᱚᱝᱥᱟᱨ ᱫᱚ ᱚᱠᱚᱭ ᱵᱷᱮᱡᱟ ᱟᱠᱟᱫ ᱢᱮᱭᱟ? ᱟᱢ ᱫᱚ ᱢᱤᱫ ᱫᱷᱟᱣ ᱡᱟᱶᱟᱭᱚᱜ ᱢᱮᱥᱮ᱾ ᱩᱯᱷ᱾ ᱤᱧ ᱫᱚ ᱫᱚᱢᱮ ᱡᱟᱹᱯᱤᱫ ᱥᱟᱱᱟᱧ ᱠᱟᱱᱟ, ᱤᱧ ᱫᱩᱧ ᱪᱟᱞᱟᱜ ᱠᱟᱱᱟ᱾ Good night. Good night. ᱟᱪᱪᱷᱟ ᱵᱟᱵᱟ, ᱢᱟᱥᱮ ᱞᱟᱹᱭ ᱢᱮ, ᱱᱩᱭ ᱞᱚᱠᱠᱷᱤ ᱛᱤᱥ ᱯᱮ ᱵᱟᱹᱦᱩᱣᱟᱹᱧᱟ? ᱮ ᱵᱟᱵᱟ, ᱞᱟᱹᱭ ᱢᱮᱥᱮ᱾ ᱟᱨᱮ ᱵᱟᱹᱦᱩ ᱟᱢᱟᱞᱮ ᱛᱚ᱾ ᱦᱟᱣ ᱰᱟᱸᱰᱟ ᱪᱟᱨᱮᱡ ᱢᱩ, ᱡᱟᱦᱟᱸ ᱜᱮᱢ ᱢᱮᱱ ᱠᱮᱫ ᱰᱮᱰ, ᱵᱟᱡᱟᱨ ᱨᱮ ᱟᱹᱰᱤ ᱜᱟᱱ ᱫᱟᱢ ᱧᱟᱢᱚᱜᱼᱟ᱾ ᱟᱯᱮ ᱫᱚ ᱱᱚᱛᱮ ᱨᱮ ᱟᱨ ᱤᱧ ᱫᱚ ᱟᱯᱮᱧ ᱯᱟᱱᱛᱮ ᱵᱟᱲᱟᱭᱮᱫ ᱯᱮᱭᱟ᱾ ᱢᱮᱱᱮᱫ ᱱᱟᱯᱟᱭ ᱧᱚᱜ ᱠᱩᱲᱤ ᱧᱮᱞᱛᱮ ᱜᱤᱨᱤᱥ ᱫᱚᱵᱚᱱ ᱵᱟᱯᱞᱟᱭᱮᱭᱟ᱾ ᱮᱱᱠᱷᱟᱱ ᱩᱱᱤ ᱞᱚᱠᱠᱷᱤ ᱪᱮᱫ ᱞᱮᱠᱟ ᱠᱚᱜᱼᱟ? ᱪᱮᱫ? ᱩᱱᱤ ᱜᱚᱝᱜᱟ ᱦᱚᱯᱚᱱ ᱮᱨᱟ ᱞᱚᱠᱠᱷᱤ? ᱦᱮᱸ? ᱱᱟᱜᱟᱨ ᱠᱷᱚᱱᱟᱜ ᱚᱠᱟ ᱦᱤᱞᱳᱜ ᱱᱚᱣᱟ ᱟᱛᱳ ᱨᱮ ᱡᱟᱸᱜᱟᱧ ᱫᱚᱦᱚ ᱟᱠᱟᱫᱼᱟ, ᱤᱱᱟᱹ ᱦᱤᱞᱳᱜ ᱠᱷᱚᱱᱟᱜ ᱞᱚᱠᱠᱷᱤᱧ ᱧᱮᱞᱮ ᱠᱟᱱᱟ ᱟᱢᱮ ᱚᱯᱚᱢᱟᱱᱮᱫ ᱢᱮᱭᱟ᱾ ᱵᱟᱹᱧ ᱥᱟᱦᱟᱣ ᱫᱟᱲᱮ ᱠᱟᱜᱼᱟ᱾ ᱵᱚᱫᱞᱟᱧ ᱦᱟᱛᱟᱣᱟ᱾ ᱜᱤᱨᱤᱥᱤᱧ ᱵᱟᱹᱦᱩᱣᱟᱭ ᱛᱮ ᱟᱢᱟᱜ ᱡᱟᱸᱜᱟ ᱪᱟᱯᱟᱲ ᱨᱤᱧ ᱟᱹᱜᱩᱭᱮᱭᱟ᱾ ᱛᱚᱵᱮ ᱟᱱᱮᱢ ᱴᱷᱤᱠᱟᱹ ᱧᱟᱢᱤᱧ ᱵᱚᱠᱚᱢ ᱠᱟᱹᱱᱟᱹᱧ ᱢᱮᱱᱛᱮ, ᱦᱟᱸ᱾ ᱡᱩᱫᱤ ᱵᱚᱫᱞᱟ ᱵᱟᱹᱧ ᱦᱟᱛᱟᱣ ᱫᱟᱲᱮᱭᱟᱜᱼᱟ, ᱟᱢᱟᱜ ᱡᱟᱸᱜᱟ ᱡᱩᱛᱟᱹᱧ ᱫᱤᱯᱤᱞᱟ᱾ ᱥᱟᱹᱨᱤᱢ ᱢᱮᱱᱮᱫ ᱵᱟᱹᱵᱩᱭᱟ? ᱛᱮᱧᱟᱝ ᱭᱟ, ᱟᱢ ᱟᱨ ᱤᱧ ᱫᱚᱭ ᱦᱚᱯᱚᱱᱤᱧᱟᱜ ᱵᱟᱯᱞᱟ ᱤᱫᱤ ᱠᱟᱛᱮ ᱪᱮᱫ ᱠᱚᱵᱤᱱ ᱞᱟᱹᱭᱮᱫ ᱛᱟᱦᱮᱸᱫ ᱫᱚ? ᱟᱢᱟᱜ ᱠᱟᱛᱷᱟ ᱵᱟᱛᱟᱣ ᱠᱟᱛᱮ ᱦᱚᱯᱚᱱᱤᱧ ᱢᱟ ᱵᱟᱯᱞᱟᱭ ᱨᱮᱵᱮᱱ ᱩᱛᱟᱹᱨᱮᱱ ᱫᱚ᱾ ᱟᱸᱡᱚᱢᱮᱜᱼᱟᱢ? ᱜᱤᱨᱤᱥ ᱫᱚ ᱫᱚᱞ ᱵᱟᱫᱚᱞ ᱟᱛᱮ ᱵᱚᱱ ᱵᱟᱯᱞᱟᱭᱮᱭᱟ᱾ ᱵᱷᱟᱹᱜᱤ ᱠᱟᱛᱷᱟ ᱛᱚ᱾ ᱠᱩᱲᱤ ᱜᱤᱫᱽᱨᱟᱹ ᱦᱚᱸᱞᱮ ᱪᱤᱭᱟᱹ ᱟᱠᱟᱫᱮᱭᱟ᱾ ᱩᱱᱤ ᱫᱚ ᱚᱠᱚᱭ? ᱟᱫᱚ ᱚᱠᱚᱭ? ᱩᱱᱤ ᱢᱟᱹᱭ ᱞᱩᱠᱠᱷᱤ᱾ ᱢᱟᱹᱭ ᱞᱩᱠᱠᱷᱤ? ᱦᱮᱸ, ᱜᱤᱨᱤᱥ ᱞᱩᱠᱠᱷᱤ ᱧᱮᱞᱛᱮ ᱟᱹᱰᱤ ᱡᱳᱨᱮ ᱠᱩᱥᱤ ᱟᱠᱟᱱᱟ᱾ ᱜᱚᱝᱜᱟ ᱥᱟᱞᱟᱜ ᱫᱚ ᱱᱟᱜ ᱵᱟᱯᱞᱟ ᱠᱟᱛᱷᱟ ᱟᱢ ᱜᱮ ᱨᱚᱯᱚᱲ ᱢᱮ᱾ ᱚᱱᱟ ᱢᱟ ᱴᱷᱤᱠ ᱜᱮᱭᱟ, ᱢᱮᱱᱠᱷᱟᱱ ᱜᱤᱨᱤᱥ ᱢᱟ ᱥᱚᱦᱚᱨ ᱵᱟᱡᱟᱨ ᱨᱮ ᱦᱟᱨᱟ ᱟᱠᱟᱱᱟ ᱟᱨ ᱞᱩᱠᱠᱷᱤ ᱢᱟ ᱴᱚᱞᱟ ᱯᱟᱲᱟ ᱨᱮ᱾ ᱩᱱᱠᱤᱱᱟᱜ ᱮᱰᱡᱟᱥᱴ ᱦᱩᱭᱩᱜᱼᱟ᱾ ᱤᱧ ᱫᱚᱧ ᱮᱰᱡᱟᱥᱴ ᱫᱟᱲᱮᱭᱟᱜᱼᱟ᱾ ᱴᱷᱤᱠ ᱜᱮᱭᱟ ᱛᱚᱵᱮ᱾ ᱜᱚᱝᱜᱟ ᱦᱚᱸ ᱨᱮᱸᱜᱮᱡ ᱱᱟᱪᱟᱨ ᱦᱚᱲ, ᱩᱱᱤᱭᱤᱡ ᱦᱚᱯᱚᱱ ᱮᱨᱟ ᱡᱩᱫᱤ ᱟᱵᱚ ᱚᱲᱟᱜ ᱨᱮ ᱵᱟᱹᱦᱩ ᱠᱟᱛᱮ ᱦᱤᱡᱩᱜᱼᱟᱭ, ᱛᱚᱵᱮ ᱢᱟ ᱟᱹᱰᱤ ᱱᱟᱯᱟᱭ ᱠᱟᱛᱷᱟ᱾ ᱫᱮᱞᱟ ᱜᱚᱝᱜᱟ, ᱫᱮᱞᱟ, ᱟᱹᱰᱤ ᱥᱟᱹᱜᱩᱱ ᱵᱮᱲᱟ ᱨᱮᱜᱮᱢ ᱥᱮᱴᱮᱨ ᱟᱠᱟᱱᱟ᱾ ᱥᱟᱹᱨᱤ ᱥᱮ ᱠᱤᱥᱟᱹᱬ ᱜᱚᱝᱠᱮ? ᱥᱟᱹᱨᱤ ᱜᱮ ᱟᱢᱟᱜ ᱠᱚᱯᱟᱲ ᱵᱷᱟᱹᱜᱤ ᱛᱟᱢ᱾ ᱪᱮᱫ ᱵᱤᱱ ᱢᱮᱱᱮᱜᱼᱟ? ᱦᱳᱭ ᱜᱚᱝᱜᱟ, ᱜᱤᱨᱤᱥ ᱦᱚᱯᱚᱱ ᱮᱨᱟᱢ ᱧᱮᱞᱛᱮ ᱟᱹᱰᱤ ᱜᱟᱱᱮ ᱠᱩᱥᱤ ᱟᱠᱟᱱᱟ᱾ ᱦᱚᱯᱚᱱ ᱮᱨᱟᱢ ᱠᱤᱢᱤᱱᱮ ᱞᱟᱹᱜᱤᱫ ᱠᱤᱥᱟᱹᱬ ᱟᱭᱳ ᱦᱚᱸᱛᱚᱭ ᱜᱚᱨᱪᱷᱟ ᱟᱠᱟᱱᱟ᱾ ᱠᱤᱥᱟᱹᱬ ᱜᱚᱝᱠᱮ᱾ ᱤᱨᱤᱞᱤᱧ ᱠᱚᱲᱟ ᱥᱟᱞᱟᱜ ᱮᱢ ᱯᱮᱲᱟᱜᱼᱟ ᱛᱚ? ᱟᱹᱵᱤᱱ ᱡᱚᱠᱷᱚᱱ ᱵᱤᱱ ᱞᱟᱹᱭᱮᱜᱼᱟ, ᱵᱟᱝ ᱯᱮᱲᱟᱜ ᱨᱮᱭᱟᱜ ᱫᱚ ᱪᱮᱫ ᱢᱮᱱᱟᱜᱼᱟ? ᱴᱷᱤᱠ ᱜᱮᱭᱟ ᱛᱚᱵᱮ, ᱩᱥᱟᱹᱨᱟ ᱵᱟᱯᱞᱟ ᱵᱚᱱ ᱪᱷᱤᱸᱰᱟᱹᱣᱟ᱾ ᱭᱳ, ᱡᱟᱦᱟᱸᱭ ᱤᱧ ᱵᱟᱹᱧ ᱪᱤᱱᱦᱟᱹᱣᱮᱭᱟ, ᱩᱱᱤ ᱴᱷᱮᱱ ᱠᱚ ᱡᱟᱶᱟᱭᱤᱧ ᱠᱟᱱᱟ᱾ ᱵᱩᱜᱤᱭᱟᱭ ᱥᱮ ᱵᱟᱹᱲᱤᱡᱟᱭ, ᱚᱱᱟ ᱦᱚᱸ ᱵᱟᱹᱧ ᱵᱟᱰᱟᱭᱟ᱾ ᱤᱧᱤᱡ ᱢᱟ ᱟᱭᱳ ᱵᱟᱹᱱᱩᱜ ᱮᱭᱟ, ᱢᱚᱱᱮᱨ ᱠᱟᱛᱷᱟ ᱚᱠᱚᱭ ᱴᱷᱮᱱᱤᱧ ᱞᱟᱹᱭᱟ? ᱟᱢᱜᱮ ᱤᱧᱟᱹᱜ ᱢᱚᱱᱮᱨ ᱠᱟᱛᱷᱟᱢ ᱵᱩᱡᱷᱟᱹᱣ ᱫᱟᱲᱮᱭᱟᱜᱼᱟ, ᱵᱤᱧ ᱵᱚᱸᱜᱟ᱾ ᱤᱧᱮ ᱡᱟᱶᱟᱭ ᱞᱟᱹᱜᱤᱫ ᱤᱧ ᱵᱟᱵᱟ ᱡᱷᱚᱛᱚ ᱠᱟᱛᱷᱟᱭ ᱜᱚᱴᱟ ᱩᱛᱟᱹᱨ ᱟᱠᱟᱫᱼᱟ᱾ ᱱᱤᱛᱚᱜ ᱫᱚ ᱟᱢᱜᱮ ᱥᱩᱠ ᱫᱩᱠ ᱨᱮ ᱟᱛᱟᱝ ᱫᱟᱨᱟᱢᱤᱧ ᱢᱮ, ᱵᱤᱧ ᱵᱚᱸᱜᱟ᱾ ᱟᱢᱜᱮ ᱱᱤᱛᱚᱜ ᱫᱚ ᱥᱩᱠ ᱫᱩᱠ ᱨᱮ ᱟᱛᱟᱝ ᱫᱟᱨᱟᱢᱤᱧ ᱢᱮ᱾ ᱮᱭ, ᱦᱟᱯᱮ! ᱦᱮᱸ? ᱪᱮᱞᱮᱭᱟ, ᱛᱤᱱ ᱫᱷᱟᱣᱮᱢ ᱵᱟᱯᱞᱟᱜᱼᱟ? ᱯᱩᱭᱞᱩ ᱫᱷᱟᱣ᱾ ᱤᱱᱥᱯᱮᱠᱴᱚᱨ ᱵᱟᱹᱵᱩ, ᱪᱮᱫ ᱪᱤᱠᱟᱹ ᱟᱠᱟᱱᱟ? ᱱᱤᱛ ᱫᱷᱟᱹᱵᱤᱡ ᱛᱮ 10ᱴᱤ ᱵᱟᱯᱞᱟᱭᱮᱱᱟ᱾ ᱱᱚᱣᱟ ᱵᱟᱯᱞᱟ ᱢᱮᱥᱟᱛᱮ 11ᱴᱤ ᱵᱟᱹᱦᱩ ᱠᱚ ᱦᱩᱭᱩᱜ ᱠᱟᱱ ᱛᱟᱭᱟ᱾ ᱱᱚᱣᱟ ᱠᱚᱫᱚ ᱮᱲᱮ ᱠᱟᱛᱷᱟ᱾ ᱤᱧ ᱫᱚ ᱢᱤᱫ ᱫᱷᱟᱣ ᱦᱚᱸ ᱟᱹᱣᱨᱤᱧ ᱵᱟᱯᱞᱟᱜᱼᱟ᱾ ᱤᱧᱤᱡ ᱦᱚᱯᱚᱱ ᱵᱟᱭ ᱚᱱᱠᱟᱱᱟ, ᱱᱚᱝᱠᱟ ᱫᱚ ᱵᱟᱭ ᱠᱟᱹᱢᱤ ᱫᱟᱲᱮᱭᱟᱜᱼᱟ᱾ ᱠᱚᱱᱥᱴᱮᱵᱚᱞ, ᱮᱨᱮᱥᱴ ᱮᱢ᱾ ᱵᱟᱝ, ᱦᱚᱯᱚᱱᱤᱧ ᱠᱚᱲᱟ ᱵᱟᱢ ᱮᱨᱮᱥᱴ ᱫᱟᱲᱮᱭᱟᱭᱟ᱾ ᱩᱱᱤ ᱫᱚ ᱱᱚᱣᱟ ᱠᱚ ᱵᱟᱭ ᱠᱟᱹᱢᱤ ᱟᱠᱟᱫᱼᱟ᱾ ᱧᱮᱞ ᱵᱤᱱ, ᱟᱹᱞᱤᱧ ᱟᱹᱞᱤᱧᱟᱜ ᱠᱟᱹᱢᱤ ᱦᱚᱪᱚ ᱟᱹᱞᱤᱧ ᱵᱤᱱ᱾ ᱟᱸᱡᱚᱢᱮᱜᱼᱟᱢ? ᱪᱮᱫ ᱮᱢ ᱛᱤᱸᱜᱩ ᱛᱷᱤᱨ ᱟᱠᱟᱱᱟ? ᱦᱳᱢ ᱢᱤᱱᱤᱥᱴᱟᱨ ᱯᱷᱳᱱ ᱠᱟᱛᱮ ᱞᱟᱹᱭᱟᱭ ᱢᱮ᱾ ᱯᱷᱳᱱ ᱠᱟᱛᱮ ᱪᱮᱫ ᱤᱧ ᱞᱟᱹᱭᱟᱭᱟ? ᱦᱚᱢᱚᱱ ᱢᱮᱭᱟᱜ 10ᱴᱤ ᱵᱟᱯᱞᱟ ᱠᱟᱛᱷᱟ? ᱦᱮᱸ? ᱟᱢ ᱦᱚᱢᱚᱱᱤᱧ ᱠᱚᱲᱟ ᱡᱤᱭᱚᱱ ᱮᱢ ᱵᱷᱮᱡᱟᱭᱟ? ᱩᱱᱤ ᱪᱮᱫ ᱮ ᱞᱟᱹᱭᱟ ᱵᱟᱢ ᱟᱸᱡᱚᱢᱮᱜᱼᱟ? ᱦᱮᱸ᱾ ᱦᱚᱢᱚᱱᱤᱧ ᱠᱚᱲᱟ ᱤᱧ ᱵᱷᱟᱜᱮ ᱴᱷᱤᱠᱤᱧ ᱴᱷᱤᱠᱟᱹᱭᱟ᱾ ᱩᱱᱤ ᱛᱤᱥ ᱦᱚᱸ ᱱᱚᱝᱠᱟᱱᱟᱜ ᱵᱟᱭ ᱠᱟᱹᱢᱤ ᱫᱟᱲᱮᱭᱟᱜᱼᱟ᱾ ᱟᱢᱮᱢ ᱞᱟᱹᱭ ᱞᱮᱠᱷᱟᱱ ᱛᱚ ᱟᱨ ᱵᱟᱝ ᱜᱟᱱᱚᱜᱼᱟ᱾ ᱛᱮᱧᱟᱝ ᱭᱟ, ᱩᱱᱤ ᱢᱮᱛᱟᱭ ᱢᱮ ᱤᱧᱤᱡ ᱦᱚᱯᱚᱱ ᱟᱞᱚᱭ ᱥᱟᱵ ᱤᱫᱤᱭᱮ ᱢᱟ, ᱟᱨ ᱵᱟᱝᱠᱷᱟᱱ ᱩᱱᱤᱭᱟᱜ ᱡᱤᱭᱚᱱ ᱵᱚᱨᱵᱟᱫ ᱩᱛᱟᱹᱨᱚᱜ ᱛᱟᱭᱟ᱾ ᱱᱚᱣᱟ ᱵᱟᱯᱞᱟ ᱨᱮ ᱥᱟᱭ ᱮᱢ ᱠᱟᱛᱮ ᱤᱧ ᱟᱹᱰᱤ ᱢᱟᱨᱟᱝ ᱤᱧ ᱵᱷᱩᱞ ᱟᱠᱟᱫᱼᱟ᱾ ᱪᱮᱫ ᱮᱢ ᱢᱮᱱ ᱠᱮᱭᱟ? ᱱᱩᱭ ᱛᱚᱞ ᱠᱟᱛᱮ ᱡᱤᱦᱚᱞ ᱠᱚ ᱤᱫᱤᱭᱟ ᱟᱨ ᱟᱢ ᱛᱤᱸᱜᱩ ᱠᱟᱛᱮ ᱮᱢ ᱠᱚᱭᱚᱜ ᱠᱟᱜᱼᱟ? ᱞᱟᱡᱚ ᱥᱚᱨᱚᱢ ᱠᱚᱫᱚ ᱵᱩᱡᱷᱟᱹᱣᱮᱫ ᱥᱮ ᱵᱟᱝᱟ? ᱫᱤᱥᱚᱢ ᱦᱚᱲ ᱪᱮᱫ ᱠᱚ ᱢᱮᱛᱟ ᱵᱚᱱᱟ? ᱱᱚᱣᱟ ᱠᱷᱮᱲᱚ ᱨᱤᱱᱤᱡ ᱜᱩᱰᱤᱫᱟᱨ ᱫᱚ ᱟᱢ ᱠᱟᱱᱟᱢ᱾ ᱳᱭ, ᱪᱚᱞ, ᱪᱚᱞ᱾ ᱜᱤᱨᱤᱥ, ᱟᱸᱡᱚᱢᱮᱜᱼᱟᱢ? ᱩᱱᱠᱩ ᱜᱤᱨᱤᱥ ᱠᱚ ᱛᱚᱞ ᱤᱫᱤᱭᱮ ᱠᱟᱱᱟ᱾ ᱢᱟᱱᱟ ᱠᱚᱢ ᱥᱮ, ᱪᱮᱫᱟᱜ ᱮᱢ ᱛᱤᱸᱜᱩ ᱛᱷᱤᱨ ᱛᱮᱧᱟᱝ ᱭᱟ, ᱟᱠᱟᱱᱟ? ᱟᱢᱮᱢ ᱢᱚᱱᱮ ᱞᱮᱠᱷᱟᱱ ᱩᱱᱤᱢ ᱵᱟᱧᱪᱟᱣ ᱫᱟᱲᱮᱭᱟᱭᱟ᱾ ᱫᱟᱭᱟ ᱠᱟᱛᱮ ᱡᱟᱦᱟᱱᱟᱜ ᱪᱤᱠᱟᱹᱭ ᱢᱮᱥᱮᱭᱟ᱾ ᱫᱟᱹᱭᱱᱟ, ᱱᱚᱝᱠᱟᱱ ᱟᱯᱚᱫ ᱵᱮᱲᱟ ᱨᱮ ᱡᱩᱫᱤ ᱜᱚᱲᱚ ᱥᱚᱯᱚᱦᱚᱫ ᱵᱟᱢ ᱧᱟᱢᱟ, ᱱᱚᱰᱮ ᱛᱟᱦᱮᱸ ᱠᱟᱛᱮ ᱪᱮᱫ ᱦᱩᱭᱩᱜᱼᱟ? ᱪᱤᱠᱟᱹᱛᱮ ᱡᱮ ᱱᱩᱭ ᱠᱩᱲᱤ ᱜᱤᱫᱽᱨᱟᱹ ᱱᱩᱭ ᱦᱚᱲ ᱴᱷᱮᱱ ᱠᱚ ᱡᱟᱶᱟᱭ ᱠᱟᱱ ᱛᱟᱭᱟ, ᱤᱧ ᱢᱟ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱮᱭᱟ, ᱜᱚᱝᱜᱟ ᱦᱟᱲᱟᱢ ᱫᱚ ᱵᱚᱠᱟ ᱠᱚ ᱵᱮᱱᱟᱣᱮ ᱠᱟᱱ ᱛᱟᱦᱮᱸᱫ᱾ ᱱᱩᱭ ᱨᱤᱱ ᱫᱚ ᱦᱚᱯᱚᱨᱟ ᱢᱮᱱᱟᱜ ᱠᱚ ᱨᱮᱥᱮ ᱠᱩᱲᱤ ᱜᱤᱫᱽᱨᱟᱹ ᱢᱚᱨᱢᱚᱭ ᱵᱩᱡᱷᱟᱹᱣᱟ᱾ ᱱᱚᱣᱟ ᱴᱚᱞᱟ ᱨᱮᱱ ᱦᱚᱲ ᱴᱷᱮᱱ ᱠᱷᱚᱱ ᱪᱮᱫ ᱱᱤᱛᱚᱜ ᱢᱟᱹᱱ ᱮ ᱧᱟᱢᱟ? ᱮᱭᱟ, ᱱᱤᱛ ᱢᱟᱭ ᱛᱷᱤᱨ ᱛᱷᱟᱨᱮᱱ ᱱᱩᱭ ᱦᱟᱥᱟ ᱠᱤᱥᱟᱹᱬ ᱢᱟ᱾ ᱪᱤᱞᱤ ᱦᱟᱥᱟ ᱠᱤᱥᱟᱹᱬ ᱭᱟ? ᱵᱟᱲᱟᱭᱟᱯᱮ, ᱱᱚᱰᱮ ᱦᱮᱡ ᱛᱟᱭᱚᱢ ᱜᱮᱛᱚ ᱱᱩᱭ ᱢᱟᱭ ᱠᱤᱥᱟᱹᱬ ᱟᱠᱟᱱ᱾ ᱢᱟᱨᱟᱝ ᱮᱨᱟ ᱫᱟᱱᱟᱝ ᱮᱱ ᱛᱟᱭᱚᱢ ᱪᱷᱩᱴᱠᱤ ᱮᱨᱟ ᱵᱟᱯᱞᱟ ᱠᱟᱛᱮ ᱱᱩᱭ ᱢᱟ ᱟᱹᱰᱤ ᱥᱩᱠ ᱨᱮ ᱢᱮᱱᱟᱭᱟ᱾ ᱤᱱᱟᱹ ᱦᱤᱞᱳᱜ ᱵᱤᱧ ᱵᱩᱱᱩᱢ ᱨᱟᱹᱯᱩᱫ ᱚᱠᱛᱚ ᱱᱩᱭ ᱢᱟ ᱨᱚᱲ ᱦᱚᱸ ᱵᱟᱭ ᱨᱚᱲ ᱞᱮᱫ᱾ ᱡᱟᱦᱟᱸᱭ ᱵᱟᱹᱦᱩᱣᱟᱜ ᱠᱟᱛᱷᱟ ᱛᱮ ᱫᱩᱲᱩᱵ ᱟᱭ ᱛᱤᱸᱜᱩᱱᱟ, ᱩᱱᱤ ᱟᱨᱦᱚᱸ ᱪᱮᱫᱟᱜ ᱫᱚ ᱱᱟᱭ ᱨᱚᱲᱟ? ᱛᱷᱤᱨᱚᱜ ᱯᱮ, ᱫᱟᱭᱟ ᱠᱟᱛᱮ ᱦᱟᱱᱟ ᱱᱟᱣᱟ ᱟᱞᱚ ᱯᱮ ᱵᱚᱠᱟᱜᱼᱟ᱾ ᱟᱸᱡᱚᱢ ᱯᱮ, ᱱᱤᱛᱚᱜ ᱡᱟᱦᱟᱸ ᱠᱚᱯᱮ ᱧᱮᱞ ᱠᱮᱜᱼᱟ, ᱱᱚᱣᱟ ᱨᱤᱱᱤᱡ ᱫᱳᱥᱤᱫᱟᱨ ᱫᱚ ᱤᱧ ᱠᱟᱹᱱᱟᱹᱧ᱾ ᱱᱚᱣᱟ ᱚᱠᱛᱚ ᱨᱮ ᱞᱩᱠᱠᱷᱤ ᱵᱟᱯᱞᱟ ᱡᱟᱦᱟᱸᱭ ᱨᱮᱵᱮᱱᱟ, ᱩᱱᱤ ᱟᱹᱰᱤ ᱜᱟᱱ ᱥᱚᱢᱯᱚᱛᱤᱧ ᱮᱢᱟᱭᱟ᱾ ᱮᱱᱠᱷᱟᱱ ᱟᱹᱵᱤᱱᱤᱡ ᱦᱚᱯᱚᱱ ᱜᱮ ᱵᱟᱯᱞᱟᱭ ᱵᱤᱱ ᱥᱮ᱾ ᱚᱲᱟᱜ ᱨᱮ ᱦᱟᱨᱟ ᱡᱩᱣᱟᱹᱱ ᱠᱚᱲᱟ ᱜᱤᱫᱽᱨᱟᱹ ᱢᱮᱱᱟᱭ ᱛᱩᱞᱩᱡ ᱟᱨᱦᱚᱸ ᱚᱠᱟᱨᱮ ᱡᱟᱶᱟᱭ ᱵᱤᱱ ᱯᱟᱸᱡᱟᱭᱮᱫ ᱠᱚᱣᱟ? ᱛᱷᱤᱨᱚᱜ ᱯᱮ, ᱨᱟᱹᱜᱤ ᱡᱷᱩᱠ ᱛᱮ ᱪᱮᱫ ᱠᱚ ᱪᱮᱛᱟᱱ ᱯᱮ ᱢᱮᱱᱮᱫᱼᱟ, ᱟᱯᱮ ᱜᱮ ᱵᱟᱯᱮ ᱵᱩᱡᱷᱟᱹᱣ ᱫᱟᱲᱮᱭᱟᱜ ᱠᱟᱱᱟ᱾ ᱤᱧ ᱵᱟᱵᱟ ᱵᱟᱰᱟᱭ ᱛᱩᱞᱩᱡ ᱛᱮ ᱱᱚᱣᱟ ᱠᱚᱫᱚ ᱪᱮᱫ ᱦᱚᱸ ᱵᱟᱭ ᱠᱟᱹᱢᱤ ᱟᱠᱟᱫᱼᱟ᱾ ᱱᱤᱛᱚᱜ ᱡᱟᱦᱟᱸ ᱜᱮᱯᱮ ᱞᱟᱹᱭ ᱠᱮᱫ, ᱞᱚᱠᱠᱷᱤ ᱫᱚ ᱥᱟᱥᱟᱝ ᱪᱷᱟᱰᱩᱭᱮᱱᱟ᱾ ᱟᱞᱮ ᱜᱷᱟᱨᱚᱸᱡᱽ ᱨᱤᱱ ᱦᱚᱲ ᱮᱴᱟᱜ ᱦᱚᱲᱟᱜ ᱵᱟᱹᱲᱤᱡ ᱛᱤᱥ ᱦᱚᱸ ᱵᱟᱠᱚ ᱠᱷᱚᱡ ᱟᱠᱟᱫᱼᱟ᱾ ᱵᱟᱵᱟ, ᱜᱚᱝᱜᱟ ᱠᱟᱠᱟ ᱡᱩᱫᱤ ᱨᱮᱵᱮᱱᱚᱜ ᱠᱷᱟᱱᱮ, ᱞᱚᱠᱠᱷᱤ ᱵᱟᱯᱞᱟ ᱤᱧᱤᱧ ᱨᱟᱹᱡᱤ ᱜᱮᱭᱟ᱾ ᱦᱩᱰᱤᱧ ᱜᱚᱢᱠᱮ᱾ ᱪᱤᱠᱟᱹᱭᱮᱱᱟᱢ ᱜᱚᱝᱜᱟ? ᱠᱤᱥᱟᱹᱬ ᱜᱚᱢᱠᱮ, ᱢᱮᱱᱠᱷᱟᱱ᱾ ᱵᱮᱴᱟ ᱵᱟᱵᱞᱩ, ᱫᱩ ᱟᱢ ᱫᱚ ᱵᱟᱹᱦᱩ ᱢᱟᱞᱟ ᱦᱚᱨᱚᱜ ᱟᱭ ᱢᱮ᱾ ᱫᱮᱞᱟ᱾ ᱦᱮᱸ? ᱫᱟᱹᱭ ᱱᱟ, ᱫᱟᱹᱭ᱾ ᱵᱤᱢᱚᱞᱟ, ᱱᱩᱠᱤᱱ ᱡᱟᱸᱜᱟ ᱫᱟᱜ ᱠᱟᱛᱮ ᱚᱲᱟᱜ ᱥᱮᱱ ᱟᱫᱮᱨ ᱠᱤᱱ ᱢᱮ᱾ ᱡᱳᱛᱤ, ᱱᱤᱛᱚᱜ ᱪᱮᱫ ᱦᱩᱭᱩᱜᱼᱟ ᱚᱱᱟ ᱢᱟᱲᱟᱝ ᱞᱟᱹᱭ ᱞᱮᱢ, ᱤᱱᱟᱹ ᱛᱟᱭᱱᱚᱢ ᱚᱲᱟᱜ ᱛᱮᱢ ᱟᱫᱮᱨ ᱠᱤᱱᱟ᱾ ᱪᱮᱫᱟᱜ? ᱱᱩᱭ ᱫᱚ ᱟᱨᱦᱚᱸ ᱪᱤᱠᱟᱹᱭᱮᱱᱟ? ᱪᱮᱫ ᱦᱚᱸ ᱵᱟᱭ ᱪᱤᱠᱟᱹ ᱟᱠᱟᱱᱟ᱾ ᱱᱩᱭ ᱫᱚ ᱵᱟᱵᱞᱩ ᱴᱷᱮᱱᱮ ᱡᱟᱶᱟᱭᱚᱜ ᱞᱟᱹᱜᱤᱫ ᱠᱩᱠᱢᱩᱭ ᱧᱮᱞᱮᱜᱼᱟ᱾ ᱮᱭ, ᱚᱠᱚᱭᱮ ᱞᱟᱹᱭᱟᱫ ᱢᱮᱭᱟ ᱤᱧᱤᱡ ᱦᱚᱯᱚᱱ ᱡᱳᱛᱤ ᱥᱟᱞᱟᱜ ᱤᱧ ᱵᱟᱯᱞᱟᱭᱮᱭᱟ ᱢᱮᱱᱛᱮ? ᱡᱚᱠᱷᱚᱱᱤᱧ ᱠᱩᱞᱤ ᱠᱮᱫ ᱢᱮ, ᱩᱱ ᱢᱟ ᱢᱮᱛᱟ ᱦᱟᱫᱤᱧᱟ ᱩᱭᱦᱟᱹᱨ ᱩᱪᱟᱹᱨ ᱞᱟᱹᱜᱤᱫ᱾ ᱛᱤᱥᱤᱧ ᱞᱟᱹᱭ ᱠᱮᱫ? ᱞᱟᱡᱟᱣ ᱫᱚᱢ ᱵᱩᱡᱷᱟᱹᱣᱮᱫᱼᱟ ᱥᱮ ᱵᱟᱝ? 180 ᱰᱤᱜᱽᱨᱤ ᱟᱛᱮ ᱡᱟᱸᱜᱟᱭ ᱟᱹᱪᱩᱨᱮᱱ ᱫᱚ᱾ ᱟᱢ ᱜᱮᱛᱚᱢ ᱞᱟᱹᱭ ᱞᱮᱫ, ᱱᱤᱛ ᱛᱮᱜᱮ ᱯᱟᱞᱴᱤ᱾ ᱱᱚᱣᱟ ᱫᱚ ᱜᱟᱱᱚᱜᱼᱟ ᱪᱤᱠᱟᱹᱛᱮ, ᱦᱮᱸ? ᱟᱹᱵᱤᱱ ᱫᱚ ᱵᱷᱩᱞ ᱵᱤᱱ ᱵᱩᱡᱷᱟᱹᱣ ᱠᱟᱜᱼᱟ᱾ ᱦᱚᱸ, ᱦᱚᱸ, ᱵᱷᱩᱞ ᱢᱟ ᱤᱧᱟᱜ ᱜᱮ᱾ ᱱᱤᱛᱤᱧ ᱵᱩᱡᱷᱟᱹᱣ ᱡᱚᱝ ᱠᱟᱱᱟ᱾ ᱟᱢ ᱞᱮᱠᱟᱱ ᱢᱟᱹᱱᱢᱤ ᱴᱷᱮᱱ ᱤᱧ ᱜᱚᱝ ᱪᱟᱞ ᱠᱟᱛᱮ ᱵᱚᱠᱚᱧ ᱚᱱᱟ ᱜᱮ ᱟᱹᱰᱤ ᱢᱟᱨᱟᱝ ᱮ ᱵᱷᱩᱞ ᱟᱠᱟᱜᱼᱟ᱾ ᱦᱮᱸ, ᱩᱱᱤ ᱴᱚᱭᱦᱟ ᱵᱚᱠᱚᱢ ᱜᱮᱛᱚ ᱟᱢ ᱢᱟ ᱤᱧ ᱴᱷᱮᱱ ᱡᱳᱨ ᱛᱮ ᱡᱟᱶᱟᱭ ᱟᱠᱟᱫ ᱢᱮᱭᱟ᱾ ᱱᱤᱡᱮᱨ ᱦᱚᱯᱚᱱᱮ ᱵᱟᱝ ᱠᱟᱱ ᱨᱮᱦᱚᱸ ᱵᱟᱹᱵᱞᱩ ᱤᱧ ᱮᱸᱜᱟᱛ ᱫᱩᱞᱟᱹᱲ ᱮᱢ ᱠᱟᱛᱮᱧ ᱦᱟᱨᱟ ᱟᱠᱟᱫᱮᱭᱟ᱾ ᱟᱨ ᱟᱢ ᱤᱧ ᱵᱟᱝ ᱠᱩᱞᱤ ᱠᱟᱛᱮ ᱟᱢ ᱚᱠᱟ ᱥᱟᱦᱚᱥ ᱛᱮ ᱦᱚᱯᱚᱱᱮᱢ ᱵᱟᱯᱞᱟ ᱠᱮᱫᱮᱭᱟ? ᱞᱚᱜᱚᱱ ᱞᱟᱹᱭ ᱦᱚᱫ ᱢᱮ᱾ ᱱᱚᱣᱟ ᱨᱤᱱᱤᱡ ᱜᱩᱴᱤᱫᱟᱨ ᱦᱚᱸ ᱟᱢ ᱜᱮ᱾ ᱤᱧ ᱫᱚ ᱵᱟᱝᱟ᱾ ᱟᱨ ᱱᱚᱣᱟ ᱨᱤᱱᱤᱡ ᱯᱷᱮᱰᱟᱛ ᱫᱚᱢ ᱦᱩᱭᱩᱜ ᱠᱟᱱᱟ ᱟᱢ᱾ ᱜᱤᱨᱤᱥ ᱡᱤᱦᱚᱞ ᱵᱷᱮᱡᱟ ᱨᱮᱱᱟᱜ ᱠᱟᱹᱨᱤᱜᱚᱞ ᱫᱚ ᱟᱢᱟᱜ ᱠᱟᱱᱟ᱾ ᱟᱢ ᱜᱮ ᱜᱤᱨᱤᱥᱟᱜ ᱵᱟᱯᱞᱟ ᱵᱷᱟᱸᱜᱚᱲ ᱠᱮᱜᱼᱟ᱾ ᱟᱨ ᱪᱩᱨᱟᱹ ᱢᱟᱨᱟ ᱦᱚᱯᱚᱱ ᱢᱮ ᱩᱱᱤ ᱠᱩᱲᱤ ᱜᱮᱢ ᱵᱟᱯᱞᱟ ᱛᱚᱨᱟ ᱜᱚᱫ ᱠᱮᱫᱮᱭᱟ᱾ ᱢᱟᱱ ᱥᱚᱱᱢᱟᱱ ᱡᱚᱛᱚ ᱦᱟᱥᱟ ᱢᱟᱹᱴᱤ ᱨᱮ ᱢᱤᱞᱟᱹᱣ ᱪᱟᱵᱟ ᱠᱮᱜᱼᱟ᱾ ᱦᱚᱯᱚᱱ ᱤᱧ ᱵᱟᱹᱧ ᱵᱟᱯᱞᱟ ᱞᱮᱠᱷᱟᱱ ᱢᱟᱱ ᱥᱚᱱᱢᱟᱱ ᱛᱟᱹᱦᱩ ᱰᱩᱵᱩᱡ ᱠᱚᱜᱼᱟ᱾ ᱚᱱᱟ ᱫᱚ ᱡᱟᱦᱟᱸᱭᱮᱱ ᱜᱮ, ᱤᱧ ᱱᱩᱭ ᱱᱚᱣᱟ ᱚᱲᱟᱜ ᱛᱮ ᱢᱚᱴᱷᱮ ᱵᱟᱹᱧ ᱵᱚᱞᱚ ᱦᱚᱪᱚ ᱟᱭᱟ᱾ ᱟᱢ ᱡᱮᱞᱮᱠᱟ ᱱᱚᱣᱟ ᱚᱲᱟᱜ ᱨᱤᱱᱤᱡ ᱵᱟᱹᱦᱩ ᱠᱩᱲᱤ ᱠᱟᱱᱟᱢ, ᱚᱱᱠᱟ ᱜᱮ ᱞᱩᱠᱷᱤ ᱦᱚᱸ ᱱᱚᱣᱟ ᱚᱲᱟᱜ ᱨᱤᱱᱤᱡ ᱵᱟᱹᱦᱩ ᱠᱩᱲᱤ ᱠᱟᱱᱟᱭ᱾ ᱱᱩᱭ ᱫᱚ ᱱᱚᱣᱟ ᱚᱲᱟᱜ ᱨᱮᱜᱮ ᱛᱟᱦᱮᱱᱟᱭ᱾ ᱩᱱᱤ ᱥᱟᱞᱟᱜ ᱟᱢ ᱤᱧᱮᱢ ᱥᱚᱝᱜᱤᱧ ᱠᱟᱱᱟ? ᱪᱮᱫᱟᱜ? ᱟᱢ ᱫᱚ ᱟᱨᱦᱚᱸ ᱚᱠᱟ ᱫᱤᱲᱟᱹ ᱠᱷᱚᱱᱮᱢ ᱦᱮᱡ ᱟᱠᱟᱱᱟ? ᱛᱷᱤᱨ ᱠᱟᱛᱮ ᱛᱟᱦᱮᱱ ᱢᱮᱧ ᱢᱮᱛᱟᱢ ᱠᱟᱱᱟ᱾ ᱪᱮᱫᱟᱜ ᱭᱟ ᱛᱷᱤᱨ ᱠᱟᱛᱮ ᱛᱟᱦᱮᱱᱟᱭ? ᱱᱩᱭ ᱦᱚᱸᱛᱚ ᱱᱚᱣᱟ ᱚᱲᱟᱜ ᱨᱮ ᱦᱚᱠ ᱢᱮᱱᱟᱜ ᱛᱟᱭᱟ᱾ ᱦᱳᱭ, ᱚᱱᱟ ᱟᱹᱭᱫᱟᱹᱨ ᱤᱫᱤ ᱠᱟᱛᱮ ᱜᱤᱧ ᱢᱮᱱᱮᱜᱼᱟ᱾ ᱱᱩᱭ ᱱᱚᱣᱟ ᱚᱲᱟᱜ ᱨᱤᱱᱤᱡ ᱠᱤᱢᱤᱱ ᱛᱤᱥ ᱦᱚᱸ ᱵᱟᱭ ᱦᱩᱭ ᱫᱟᱲᱮᱭᱟᱜᱼᱟ᱾ ᱱᱚᱣᱟ ᱚᱲᱟᱜ ᱨᱤᱱᱤᱡ ᱠᱤᱢᱤᱱ ᱫᱚ ᱦᱩᱭᱩᱜᱼᱟᱭ ᱡᱳᱛᱤ᱾ ᱟᱸᱡᱚᱢ ᱢᱮᱢ᱾ ᱵᱟᱵᱟ᱾ ᱤᱧ ᱫᱟᱹᱭᱮᱢ ᱫᱟᱞᱮᱭᱟ? ᱮᱭ ᱦᱟᱹᱬᱩ, ᱛᱷᱤᱨ ᱛᱷᱟᱨᱮᱢ ᱛᱟᱦᱮᱱᱟ, ᱵᱩᱡᱷᱟᱹᱣ ᱠᱮᱜᱼᱟᱢ? ᱟᱨ ᱵᱟᱝᱠᱷᱟᱱ ᱞᱟᱝ᱾ ᱫᱮᱞᱟ ᱦᱤᱡᱩᱜ ᱵᱤᱱ᱾ ᱩᱨᱤ ᱵᱟᱵᱟᱨᱤ, ᱜᱚᱝᱜᱟ ᱦᱟᱲᱟᱢ ᱟᱨ ᱦᱚᱯᱚᱱ ᱮᱨᱟ ᱪᱮᱫ ᱪᱟᱞ ᱠᱤᱱ ᱪᱟᱹᱞᱩ ᱠᱮᱜᱼᱟ? ᱵᱟᱹᱵᱩᱭᱟ, ᱟᱞᱚᱢ ᱵᱚᱛᱚᱨᱚᱜᱼᱟ᱾ ᱤᱴᱟᱹ ᱛᱷᱟᱹᱯᱤ ᱛᱮ ᱠᱤ ᱟᱨ ᱵᱟᱹᱠᱷᱩᱞ ᱵᱮᱱᱟᱜᱼᱟ? ᱥᱮ ᱤᱛᱩᱫ ᱥᱤᱢᱟᱹᱱ ᱛᱮ ᱵᱟᱯᱞᱟ ᱦᱩᱭ ᱜᱚᱫ ᱮᱱᱟ? ᱟᱵᱚᱣᱟᱜ ᱦᱚᱸ ᱚᱠᱛᱚ ᱦᱤᱡᱩᱜᱼᱟ᱾ ᱦᱤᱡᱩᱜᱼᱟ, ᱦᱤᱡᱩᱜᱼᱟ᱾ ᱟᱭ, ᱱᱚᱛᱮ ᱠᱚᱭᱚᱜ ᱢᱮᱥᱮ ᱫᱟᱹᱭᱱᱟ, ᱠᱷᱟᱭᱞᱟ ᱜᱚᱝᱜᱟ ᱦᱟᱲᱟᱢ ᱡᱷᱩᱞᱟᱹ ᱛᱮᱣᱮᱧ ᱠᱟᱛᱮ ᱥᱮᱴᱮᱨᱮᱱᱟ᱾ ᱵᱟᱞᱟᱢ ᱠᱚᱲᱟ ᱛᱟᱢᱮ ᱥᱮᱴᱮᱨᱮᱱᱟᱭ᱾ ᱟᱨᱮ ᱫᱮᱞᱟ, ᱡᱚᱦᱟᱨ ᱜᱮ᱾ ᱫᱮᱞᱟ᱾ ᱦᱮᱸ? ᱢᱟ ᱱᱤᱛᱚᱜ ᱫᱩᱲᱩᱵ ᱵᱤᱱ᱾ ᱩᱱᱟᱹᱜ ᱢᱟᱹᱱ ᱪᱮᱫᱟᱜ ᱵᱤᱱ ᱤᱢᱟᱹᱧ ᱠᱟᱱᱟ? ᱚᱱᱠᱟᱱ ᱠᱟᱛᱷᱟ ᱟᱞᱚᱵᱤᱱ ᱢᱮᱱᱟ᱾ ᱟᱹᱵᱤᱱ ᱡᱮ ᱡᱚᱢᱤᱫᱟᱨ ᱜᱚᱢᱠᱮᱭᱤᱡ ᱵᱟᱞᱟᱛ ᱠᱚᱲᱟ᱾ ᱵᱟᱵᱟ, ᱟᱢ ᱫᱚ ᱛᱤᱨᱮᱢ ᱦᱮᱡ ᱮᱱᱟ? ᱱᱤᱛᱚᱜ ᱜᱮᱭᱟ᱾ ᱟᱢ ᱧᱮᱞ ᱞᱟᱹᱜᱤᱫ ᱮᱭᱟᱭ ᱫᱚᱨᱭᱟ ᱛᱟᱞᱚᱢ ᱯᱟᱨᱚᱢ ᱠᱟᱛᱮ ᱞᱮ ᱦᱮᱡ ᱥᱮᱴᱮᱨ ᱟᱠᱟᱱᱟ᱾ ᱢᱟ ᱞᱚᱞᱚ ᱞᱚᱞᱚ ᱯᱚᱠᱷᱟᱭ, ᱩᱥᱟᱹᱨᱟ ᱪᱟ ᱮᱢ ᱦᱚᱫ ᱟᱭ ᱢᱮ᱾ ᱵᱟᱝ ᱟᱭᱳ, ᱱᱚᱣᱟ ᱪᱟ ᱫᱚ ᱟᱹᱵᱤᱱ ᱞᱟᱹᱜᱤᱫ ᱜᱤᱧ ᱟᱹᱜᱩ ᱟᱠᱟᱫᱼᱟ᱾ ᱟᱦᱟᱨᱮ! ᱟᱹᱞᱤᱧᱟᱜ ᱫᱚ ᱩᱱᱟᱹᱜ ᱢᱟᱹᱱ ᱞᱟᱹᱠᱛᱤ ᱵᱟᱹᱱᱩᱜ ᱛᱟᱹᱞᱤᱧᱟ᱾ ᱟᱹᱵᱤᱱᱟᱜ ᱡᱩᱫᱤ ᱩᱱᱟᱹᱜ ᱢᱟᱹᱱ ᱞᱟᱹᱠᱛᱤ ᱵᱟᱹᱱᱩᱜ ᱛᱟᱹᱵᱤᱱᱟ, ᱛᱚᱵᱮ ᱵᱟᱯᱞᱟ ᱦᱤᱞᱳᱜ ᱟᱹᱵᱤᱱᱟᱜ ᱢᱚᱪᱟ ᱫᱚᱠᱚ ᱨᱚᱜ ᱞᱮᱜᱼᱟ ᱥᱮᱠᱚ ᱥᱤᱞᱟᱹᱭ ᱞᱮᱜᱼᱟ? ᱫᱟᱹᱭᱱᱟ, ᱪᱮᱫ ᱮᱢ ᱞᱟᱹᱭ ᱡᱚᱝᱟ? ᱱᱩᱠᱩ ᱫᱚᱠᱚ ᱱᱚᱝᱠᱟᱱ ᱜᱮᱭᱟ᱾ ᱠᱤᱥᱟᱹᱬ ᱚᱲᱟᱜ ᱨᱮ ᱦᱚᱯᱚᱱ ᱮᱨᱟ ᱛᱮ ᱜᱚᱝ ᱠᱮᱫᱮ ᱛᱟᱭᱟ᱾ ᱱᱤᱛᱚᱜ ᱟᱨ ᱪᱮᱫ ᱵᱷᱟᱵᱽᱱᱟ? ᱱᱚᱣᱟ ᱫᱚ ᱪᱮᱫ ᱵᱤᱱ ᱢᱮᱱᱮᱜᱼᱟ? ᱟᱪᱪᱷᱟ, ᱞᱟᱹᱭ ᱵᱤᱱ, ᱚᱠᱟ ᱛᱮᱵᱤᱱ ᱦᱮᱡ ᱟᱠᱟᱱᱟ? ᱢᱮᱱᱮᱫ ᱛᱟᱦᱮᱸᱫ ᱤᱧ, ᱟᱹᱛᱩ ᱨᱮᱞᱮ ᱵᱚᱸᱜᱟ ᱵᱩᱨᱩᱜ ᱠᱟᱱᱟ, ᱚᱱᱟᱛᱮ ᱦᱚᱯᱚᱱ ᱮᱨᱟᱧ ᱤᱫᱤᱧ ᱦᱮᱡ ᱟᱠᱟᱱᱟ᱾ ᱵᱟᱯᱞᱟ ᱠᱟᱛᱮ ᱵᱟᱨᱥᱤᱧ ᱟᱹᱣᱨᱤ ᱦᱩᱭᱩᱜᱼᱟ, ᱦᱚᱯᱚᱱ ᱮᱨᱟᱢ ᱤᱫᱤ ᱵᱤᱱ ᱫᱟᱹᱲ ᱟᱹᱜᱩ ᱜᱚᱫ ᱠᱟᱜᱼᱟ? ᱚᱠᱟ ᱵᱟᱝ ᱦᱩᱭ ᱨᱮᱱᱟᱜ, ᱚᱱᱟ ᱢᱟ ᱦᱩᱭ ᱩᱛᱟᱹᱨ ᱮᱱᱟ᱾ ᱱᱤᱛᱚᱜ ᱪᱮᱫ ᱮᱢ ᱪᱤᱠᱟᱹᱭᱟ? ᱱᱚᱣᱟ ᱠᱤ ᱵᱟᱯᱞᱟ ᱠᱚ ᱢᱮᱱᱟ? ᱱᱚᱣᱟ ᱢᱟᱠᱚ ᱢᱮᱱᱟ ᱴᱷᱮᱞᱟ ᱦᱚᱲᱮᱫ, ᱡᱷᱟᱱᱴᱤ ᱡᱟᱹᱱᱩᱢ ᱞᱮᱠᱟ ᱫᱟᱞ ᱨᱟᱢᱯᱷᱟ᱾ ᱠᱟᱱ ᱜᱮᱭᱟ ᱪᱮᱫ ᱪᱚ᱾ ᱢᱟᱢᱚ, ᱟᱹᱛᱷᱟᱹᱲᱤ ᱪᱮᱫ ᱮᱢ ᱵᱚᱠᱟᱜ ᱠᱟᱱᱟ? ᱫᱷᱚᱱ ᱥᱚᱢᱯᱚᱛᱛᱤ ᱠᱷᱚᱱ ᱫᱚ ᱟᱪᱟᱨ ᱵᱮᱵᱚᱦᱟᱨ ᱜᱮ ᱢᱟᱨᱟᱝᱟ, ᱟᱨ ᱟᱹᱵᱤᱱ ᱱᱚᱝᱠᱟᱱ ᱠᱟᱛᱷᱟ ᱵᱤᱱ ᱞᱟᱹᱭ ᱫᱟᱲᱮᱭᱟᱜ ᱠᱟᱱᱟ? ᱦᱚᱧᱦᱟᱨᱤᱧ ᱦᱟᱲᱟᱢ ᱥᱟᱞᱟᱜ ᱱᱚᱝᱠᱟᱢ ᱵᱮᱵᱚᱦᱟᱨᱮᱫᱼᱟ, ᱞᱟᱡᱟᱣ ᱵᱟᱢ ᱵᱩᱡᱷᱟᱹᱣᱮᱫᱼᱟ? ᱨᱮᱸᱜᱮᱡ ᱜᱮ ᱨᱮᱦᱚᱸ ᱠᱚ ᱞᱚᱠᱠᱷᱤ ᱟᱡ ᱵᱟᱵᱟ ᱠᱟᱱᱟ, ᱦᱚᱧᱦᱟᱨᱤᱧ ᱦᱟᱲᱟᱢ ᱠᱟᱱᱟ᱾ ᱵᱟᱵᱟ ᱨᱮ, ᱦᱟᱯᱛᱟ ᱟᱹᱣᱨᱤ ᱯᱩᱨᱟᱹᱜ ᱛᱮᱜᱮ ᱦᱚᱧᱦᱟᱨ ᱢᱮ ᱦᱟᱲᱟᱢ ᱪᱮᱛᱟᱱ ᱨᱮ ᱩᱱᱟᱹᱜ ᱫᱚᱨᱚᱫ? ᱠᱟᱹᱠᱤ ᱟᱭᱳ, ᱦᱟᱡᱟᱨ ᱨᱮᱦᱚᱸ ᱦᱚᱧᱦᱟᱨᱤᱧ ᱦᱟᱲᱟᱢ ᱠᱟᱱᱟᱭ᱾ ᱟᱢ ᱦᱚᱧᱦᱟᱨᱤᱧ ᱦᱟᱲᱟᱢ ᱥᱟᱞᱟᱜ ᱢᱟᱹᱱ ᱟᱛᱮ ᱨᱚᱯᱚᱲ ᱢᱮ, ᱮᱱᱠᱷᱟᱱ ᱤᱧ ᱦᱚᱸ ᱟᱢ ᱥᱟᱞᱟᱜ ᱱᱚᱣᱟ ᱚᱲᱟᱜ ᱨᱮ ᱢᱟᱹᱱ ᱟᱛᱮᱧ ᱨᱚᱲ ᱨᱚᱯᱚᱲᱟ᱾ ᱪᱮᱫ ᱮ ᱢᱮᱱ ᱠᱮᱭᱟ? ᱦᱚᱧᱦᱟᱨ ᱢᱮ ᱦᱟᱲᱟᱢ ᱥᱟᱢᱟᱝ ᱨᱮᱢ ᱨᱚᱲ ᱯᱟᱨᱚᱢᱤᱧ ᱠᱟᱱᱟ? ᱱᱚᱜᱼᱚ ᱱᱚᱣᱟ ᱠᱚ ᱠᱷᱟᱹᱛᱤᱨ ᱜᱮ ᱪᱮᱫ ᱴᱟᱠᱟ ᱯᱩᱭᱥᱟᱹ ᱠᱷᱚᱨᱚᱪ ᱠᱟᱛᱮ ᱞᱚᱱᱰᱚᱱ ᱯᱟᱲᱦᱟᱣ ᱫᱚᱧ ᱵᱷᱮᱡᱟ ᱞᱮᱫ ᱢᱮᱭᱟ? ᱤᱧ ᱥᱚᱢᱯᱚᱛᱛᱤ ᱨᱮᱱᱟᱜ ᱞᱟᱞᱚᱪ ᱩᱫᱩᱜ ᱠᱟᱛᱮ ᱥᱮ ᱟᱡᱟᱜ ᱱᱟᱪᱟᱨ ᱚᱵᱚᱥᱛᱟ ᱧᱮᱞ ᱠᱟᱛᱮ ᱫᱚ ᱵᱟᱹᱧ ᱵᱟᱯᱞᱟ ᱟᱠᱟᱫᱮᱭᱟ᱾ ᱞᱚᱠᱠᱷᱤ ᱤᱧ ᱠᱩᱥᱤ ᱠᱟᱛᱮᱧ ᱵᱟᱯᱞᱟ ᱟᱠᱟᱫᱮᱭᱟ᱾ ᱟᱨ ᱟᱸᱡᱚᱢ ᱫᱚᱦᱚ ᱠᱟᱜ ᱯᱮ, ᱞᱚᱠᱠᱷᱤ ᱚᱱᱟ ᱟᱹᱭᱫᱟᱹᱨᱮ ᱧᱟᱢᱟ ᱡᱟᱦᱟᱸ ᱤᱧᱟᱹᱜ ᱱᱚᱣᱟ ᱚᱲᱟᱜ ᱨᱮ ᱢᱮᱱᱟᱜᱼᱟ᱾ ᱟᱨ ᱞᱚᱠᱠᱷᱤ ᱟᱯᱟᱛ ᱦᱩᱭ ᱟᱛᱮ ᱦᱚᱧᱦᱟᱨᱤᱧ ᱦᱟᱲᱟᱢ ᱱᱚᱣᱟ ᱚᱲᱟᱜ ᱨᱮ ᱚᱱᱟ ᱢᱟᱹᱱᱮ ᱧᱟᱢᱟ᱾ ᱪᱮᱫᱟᱜ ᱥᱮ ᱦᱚᱧᱦᱟᱨᱤᱧ ᱦᱟᱲᱟᱢ ᱜᱚᱨᱚᱡᱽ ᱠᱟᱛᱮ ᱦᱚᱯᱚᱱ ᱮᱨᱟ ᱛᱮ ᱮᱢ ᱠᱟᱣᱫᱤᱧᱟ᱾ ᱟᱯᱮ ᱢᱟᱹᱱ ᱥᱚᱱᱢᱟᱱ ᱯᱮ ᱮᱢᱟᱫᱮ ᱟᱨ ᱵᱟᱯᱮ ᱮᱢᱟᱫᱮ, ᱡᱩᱫᱤ ᱟᱡ ᱥᱟᱞᱟᱜ ᱵᱟᱹᱲᱤᱡ ᱯᱮ ᱵᱮᱵᱚᱦᱟᱨᱟ, ᱮᱱᱠᱷᱟᱱ ᱚᱠᱚᱭ ᱦᱚᱸ ᱵᱟᱹᱧ ᱟᱲᱟᱜ ᱯᱮᱭᱟ᱾ ᱟᱨᱮ ᱜᱚᱝᱜᱟ, ᱛᱤᱨᱮᱢ ᱦᱮᱡ ᱮᱱᱟ? ᱱᱤᱛᱚᱜ ᱜᱮ ᱠᱤᱥᱟᱹᱬ ᱜᱚᱝᱠᱮ᱾ ᱪᱮᱫ ᱠᱤᱥᱟᱹᱬ ᱜᱚᱝᱠᱮ? ᱱᱤᱛᱚᱜ ᱢᱟ ᱟᱞᱟᱝ ᱢᱟ ᱥᱩᱢᱫᱤ ᱵᱟᱞᱟᱭ ᱟᱠᱟᱱᱟᱞᱟᱝ, ᱢᱤᱫ ᱜᱟᱸᱰᱚ ᱨᱮᱞᱟᱝ ᱫᱩᱲᱩᱵᱼᱟ᱾ ᱢᱟ ᱫᱩᱲᱩᱵ ᱢᱮ᱾ ᱵᱚᱛᱚᱨᱚᱜ ᱠᱟᱱᱟ ᱥᱮᱢ ᱞᱟᱡᱟᱜ ᱠᱟᱱᱟ? ᱫᱩᱲᱩᱵ ᱢᱮ᱾ ᱵᱟᱵᱟ, ᱱᱩᱠᱤᱱ ᱟᱹᱵᱤᱱ ᱥᱟᱞᱟᱜ ᱥᱚᱛᱛᱚᱱᱟᱨᱟᱭᱚᱱ ᱯᱩᱡᱟᱹ ᱤᱫᱤ ᱠᱟᱛᱮ ᱜᱟᱯᱟᱞᱢᱟᱨᱟᱣ ᱠᱤᱱ ᱦᱮᱡ ᱟᱠᱟᱱᱟ᱾ ᱱᱟᱯᱟᱭ ᱠᱟᱛᱷᱟ ᱛᱚ, ᱵᱚᱸᱜᱟ ᱵᱩᱨᱩ ᱠᱟᱹᱢᱤ ᱨᱮᱫᱚ ᱰᱮᱨᱤ ᱵᱟᱝ ᱜᱟᱱᱚᱜᱼᱟ᱾ ᱜᱟᱯᱟ ᱜᱮᱵᱚᱱ ᱵᱚᱸᱜᱟᱜᱼᱟ, ᱥᱮ ᱪᱮᱫ ᱮᱢ ᱞᱟᱹᱭᱮᱜᱼᱟ? ᱟᱪᱪᱷᱟ, ᱴᱷᱤᱠ ᱜᱮᱭᱟ᱾ ᱵᱤᱢᱚᱞᱟ, ᱟᱢ ᱦᱚᱸ ᱥᱚᱡᱽ ᱥᱟᱯᱲᱟᱜ ᱢᱮ, ᱜᱟᱯᱟ ᱵᱚᱱ ᱪᱟᱞᱟᱜᱼᱟ᱾ ᱞᱟᱹᱠᱛᱤ ᱵᱟᱹᱱᱩᱜ ᱟᱱᱟ᱾ ᱦᱚᱲ ᱚᱲᱟᱜ ᱨᱮᱱᱟᱜ ᱵᱚᱸᱜᱟ ᱵᱩᱨᱩ ᱨᱮ ᱤᱧ ᱫᱚ ᱚᱦᱚᱧ ᱢᱮᱥᱟ ᱠᱚᱜᱼᱟ᱾ ᱪᱟᱞᱟᱣ ᱦᱚᱸ ᱵᱟᱹᱧ ᱪᱟᱞᱟᱜᱼᱟ᱾ ᱟᱢ ᱵᱟᱲᱮ ᱪᱟᱞᱟᱜ ᱢᱮ᱾ ᱦᱮᱸ, ᱦᱮᱸ, ᱟᱢ ᱵᱟᱢ ᱪᱟᱞᱟᱣ ᱞᱮᱱᱠᱷᱟᱱ ᱪᱮᱫ ᱪᱤᱠᱟᱹᱜᱼᱟ? ᱵᱚᱸᱜᱟ ᱵᱩᱨᱩ ᱠᱟᱹᱢᱤ ᱢᱟᱛᱚ ᱟᱨ ᱵᱟᱝ ᱟᱠᱚᱴᱚᱜᱼᱟ᱾ ᱥᱩᱢᱫᱤ ᱨᱟᱡᱟ, ᱞᱟᱹᱭ ᱵᱤᱱ᱾ ᱵᱚᱸᱜᱟ ᱥᱟᱡᱽ ᱨᱮᱰᱤ ᱵᱤᱱ᱾ ᱴᱷᱤᱠ ᱜᱮᱭᱟ ᱛᱚᱵᱮ᱾ ᱢᱟ ᱛᱚᱵᱮᱧ ᱥᱮᱱᱚᱜ ᱠᱟᱱᱟ ᱭᱳ᱾ ᱧᱮᱞ ᱠᱮᱜ ᱟᱢ ᱛᱚ ᱫᱟᱹᱭ, ᱥᱤᱢᱟᱹ ᱡᱷᱟᱹᱱᱴᱤ ᱠᱚ ᱮᱴᱮᱫ ᱵᱷᱮᱜᱟᱨ ᱠᱮᱫ ᱞᱮᱠᱟ ᱟᱢ ᱦᱚᱸᱠᱚ ᱮᱴᱮᱫ ᱵᱷᱮᱜᱟᱨ ᱠᱮᱫ ᱢᱮᱭᱟ᱾ ᱱᱤᱛᱚᱜ ᱢᱟ ᱵᱩᱡᱷᱟᱹᱣ ᱢᱮ᱾ ᱟᱢ ᱡᱮ ᱵᱚᱸᱜᱟ ᱨᱮᱢ ᱪᱟᱞᱟᱜ ᱞᱟᱹᱜᱤᱫ ᱚᱱᱟ ᱟᱸᱡᱚᱢ ᱠᱟᱛᱮ ᱥᱮ ᱵᱟᱝ, ᱤᱧ ᱟᱹᱰᱤ ᱡᱳᱨᱤᱧ ᱨᱟᱹᱥᱠᱟᱹᱭᱮᱱᱟ᱾ ᱨᱟᱹᱥᱠᱟᱹᱭᱮᱱᱟᱢ ᱱᱟᱯᱟᱭ ᱠᱟᱛᱷᱟ, ᱢᱮᱱᱠᱷᱟᱱ ᱴᱟᱴᱠᱟ ᱵᱚᱸᱜᱟ ᱵᱩᱨᱩ ᱠᱚᱫᱚ ᱪᱮᱫᱟᱜ? ᱤᱧᱟᱹᱜ ᱟᱹᱨᱩ ᱯᱷᱮᱨᱟᱣ ᱧᱮᱞᱛᱮ ᱟᱢᱮᱢ ᱦᱟᱦᱟᱲᱟᱜ ᱠᱟᱱᱟ ᱵᱟᱝ? ᱦᱟᱦᱟᱲᱟᱜ ᱨᱮᱭᱟᱜ ᱫᱚ ᱪᱮᱫ ᱢᱮᱱᱟᱜᱼᱟ? ᱥᱟᱹᱨᱤᱜᱮ ᱞᱚᱠᱠᱷᱤ, ᱤᱧ ᱱᱚᱝᱠᱟᱱ ᱢᱤᱫᱴᱟᱝ ᱜᱷᱟᱨᱚᱸᱡᱽ ᱨᱤᱧ ᱦᱟᱨᱟ ᱟᱠᱟᱱ ᱫᱚ, ᱡᱟᱦᱟᱸ ᱨᱮ ᱟᱭᱳ ᱫᱩᱞᱟᱹᱲ ᱵᱟᱹᱱᱩᱜ ᱟᱱᱟ, ᱟᱨ ᱵᱟᱵᱟ ᱦᱚᱸ ᱪᱷᱩᱴᱠᱤ ᱧᱟᱢᱟᱱᱟᱭ, ᱟᱨ ᱤᱧ ᱪᱷᱩᱴᱠᱤ ᱟᱭᱳ ᱴᱷᱮᱱ ᱫᱚ ᱵᱚᱸᱜᱟ ᱵᱩᱨᱩ ᱠᱚᱨᱮ ᱠᱷᱚᱱ ᱦᱚᱸ ᱴᱟᱠᱟ ᱯᱩᱭᱥᱟᱹ, ᱫᱷᱚᱱ ᱫᱩᱨᱤᱵᱽ, ᱯᱮᱲᱟ ᱵᱚᱱᱫᱷᱩ ᱜᱮ ᱟᱡ ᱴᱷᱮᱱ ᱫᱚ ᱥᱚᱨᱮᱥᱟ᱾ ᱱᱚᱣᱟ ᱠᱚ ᱛᱟᱞᱟᱨᱮ ᱛᱟᱦᱮᱸ ᱠᱟᱛᱮ ᱦᱚᱸ ᱦᱟᱭᱟᱨ ᱥᱴᱟᱰᱤ ᱞᱟᱹᱜᱤᱫ ᱛᱮ ᱵᱤᱫᱮᱥ ᱛᱤᱧ ᱪᱟᱞᱟᱣ ᱮᱱᱟ᱾ ᱚᱱᱟᱛᱮ ᱵᱚᱸᱜᱟ ᱵᱩᱨᱩ ᱱᱤᱭᱟᱢ ᱱᱮᱢᱟᱪᱟᱨ ᱧᱮᱞᱛᱮ ᱦᱟᱦᱟᱲᱟ ᱜᱤᱧ ᱵᱩᱡᱷᱟᱹᱣᱟ᱾ ᱤᱧᱤᱧ ᱯᱟᱹᱛᱭᱟᱹᱣᱮᱱ ᱟᱨ ᱵᱟᱹᱧ ᱯᱟᱹᱛᱭᱟᱹᱣᱮᱱ, ᱢᱮᱱᱠᱷᱟᱱ ᱛᱤᱨᱭᱟᱹ ᱟᱸᱥ ᱯᱩᱨᱟᱹᱣ ᱫᱚ ᱡᱷᱚᱛᱚ ᱯᱩᱨᱩᱥᱟᱜ ᱫᱷᱚᱨᱚᱢ ᱠᱟᱱᱟ᱾ ᱟᱢ ᱧᱮᱞ ᱢᱮᱥᱮ ᱱᱟᱦᱟᱜ, ᱜᱟᱯᱟ ᱛᱤᱱᱟᱹᱜ ᱨᱟᱹᱥᱠᱟᱹ ᱨᱟᱹᱥᱠᱟᱹ ᱥᱟᱞᱟᱜ ᱵᱚᱱ ᱵᱚᱸᱜᱟ ᱵᱩᱨᱩᱜᱼᱟ᱾ ᱱᱚᱣᱟ ᱥᱤᱨᱡᱚᱱ ᱟᱢᱮᱢ ᱥᱟᱶᱦᱟᱭᱟ, ᱜᱚᱸᱥᱟᱭ ᱴᱷᱟᱹᱠᱩᱨ ᱱᱟᱨᱟᱭᱚᱱ, ᱜᱚᱸᱥᱟᱭ ᱴᱷᱟᱹᱠᱩᱨ ᱱᱟᱨᱟᱭᱚᱱ᱾ ᱱᱚᱣᱟ ᱢᱟᱱᱣᱟ ᱥᱤᱨᱡᱚᱱ ᱟᱢᱮᱢ ᱥᱟᱶᱟᱭᱟ, ᱜᱚᱸᱥᱟᱭ ᱴᱷᱟᱹᱠᱩᱨ ᱱᱟᱨᱟᱭᱚᱱ, ᱜᱚᱸᱥᱟᱭ ᱴᱷᱟᱹᱠᱩᱨ ᱱᱟᱨᱟᱭᱚᱱ᱾ ᱢᱟᱱᱣᱟ ᱚᱱᱛᱚᱨ ᱵᱟᱠᱷᱩᱞ ᱨᱮ ᱢᱮᱱᱟᱢ, ᱜᱚᱸᱥᱟᱭ ᱴᱷᱟᱹᱠᱩᱨ ᱱᱟᱨᱟᱭᱚᱱ, ᱜᱚᱸᱥᱟᱭ ᱴᱷᱟᱹᱠᱩᱨ ᱱᱟᱨᱟᱭᱚᱱ᱾ ᱟᱢᱟᱜ ᱦᱤᱨᱞᱟᱹ ᱨᱮ ᱢᱮᱱᱟᱜ ᱞᱮ ᱟᱞᱮ᱾ ᱟᱢᱟᱜ ᱦᱤᱨᱞᱟᱹ ᱨᱮ ᱢᱮᱱᱟᱜ ᱞᱮ ᱟᱞᱮ ᱱᱚᱣᱟ ᱢᱚᱧᱪᱚᱯᱩᱨᱤ ᱨᱮ᱾ ᱱᱚᱣᱟ ᱥᱤᱨᱡᱚᱱ ᱟᱢᱮᱢ ᱥᱟᱶᱟᱭᱟ, ᱜᱚᱸᱥᱟᱭ ᱴᱷᱟᱹᱠᱩᱨ ᱱᱟᱨᱟᱭᱚᱱ, ᱜᱚᱸᱥᱟᱭ ᱴᱷᱟᱹᱠᱩᱨ ᱱᱟᱨᱟᱭᱚᱱ᱾ ᱢᱟᱱᱣᱟ ᱚᱱᱛᱚᱨ ᱵᱟᱠᱷᱩᱞ ᱨᱮ ᱢᱮᱱᱟᱢ, ᱜᱚᱸᱥᱟᱭ ᱴᱷᱟᱹᱠᱩᱨ ᱱᱟᱨᱟᱭᱚᱱ, ᱜᱚᱸᱥᱟᱭ ᱴᱷᱟᱹᱠᱩᱨ ᱱᱟᱨᱟᱭᱚᱱ᱾ ᱥᱚᱨᱚᱜᱽ ᱟᱨ ᱯᱟᱛᱟᱞ ᱯᱩᱨᱤ ᱨᱮ ᱨᱟᱡᱽ ᱠᱟᱜ ᱟᱢ ᱥᱮᱨᱢᱟ ᱯᱩᱨᱤ ᱨᱮ᱾ ᱨᱟᱡᱽ ᱠᱟᱜ ᱟᱢ ᱥᱮᱨᱢᱟ ᱯᱩᱨᱤ ᱨᱮ᱾ ᱟᱢᱟᱜ ᱜᱮ ᱟᱦᱞᱟ ᱱᱚᱣᱟ ᱯᱩᱨᱤ ᱨᱮ, ᱥᱮᱵᱟ ᱟᱢᱟᱞᱮ ᱢᱚᱧᱪᱚᱯᱩᱨᱤ ᱨᱮ᱾ ᱥᱮᱵᱟ ᱟᱢᱟᱞᱮ ᱢᱚᱧᱪᱚᱯᱩᱨᱤ ᱨᱮ᱾ ᱢᱚᱱᱫᱤᱨ ᱨᱮ ᱟᱢᱟᱜ ᱢᱩᱴᱷᱟᱹᱱ ᱛᱷᱟᱯᱚᱱ ᱠᱟᱛᱮ ᱫᱮᱵᱟ ᱥᱮᱵᱟ ᱢᱮᱭᱟᱞᱮ ᱫᱷᱩᱵᱤ ᱛᱩᱨᱥᱤ ᱟᱛᱮ᱾ ᱫᱮᱵᱟ ᱥᱮᱵᱟ ᱢᱮᱭᱟᱞᱮ ᱫᱷᱩᱵᱤ ᱛᱩᱨᱥᱤ ᱟᱛᱮ᱾ ᱥᱮᱛᱟᱜ ᱟᱹᱭᱩᱵ ᱟᱢᱟᱜ ᱧᱩᱛᱩᱢ ᱧᱩᱢ ᱠᱟᱛᱮ ᱠᱷᱟᱸᱰᱟᱣᱟᱞᱮ ᱡᱤᱭᱚᱱ ᱫᱷᱟᱹᱨᱛᱤ ᱯᱩᱨᱤ ᱨᱮ᱾ ᱠᱷᱟᱸᱰᱟᱣᱟᱞᱮ ᱡᱤᱭᱚᱱ ᱫᱷᱟᱹᱨᱛᱤ ᱯᱩᱨᱤ ᱨᱮ᱾ ᱟᱢᱟᱜ ᱦᱤᱨᱞᱟᱹ ᱨᱮ ᱢᱮᱱᱟᱜ ᱞᱮ ᱟᱞᱮ᱾ ᱟᱢᱟᱜ ᱦᱤᱨᱞᱟᱹ ᱨᱮ ᱢᱮᱱᱟᱜ ᱞᱮ ᱟᱞᱮ, ᱱᱮᱦᱚᱨᱚᱜ ᱠᱟᱱᱟᱞᱮ ᱟᱥᱤᱥ ᱟᱞᱮ ᱢᱮ᱾ ᱫᱩᱠ ᱟᱨ ᱥᱩᱠ ᱨᱮ ᱟᱛᱟᱝ ᱠᱟᱞᱮ ᱢᱮ ᱱᱚᱣᱟ ᱫᱷᱟᱹᱨᱛᱤ ᱯᱩᱨᱤ ᱨᱮ᱾ ᱱᱚᱣᱟ ᱥᱤᱨᱡᱚᱱ ᱟᱢᱮᱢ ᱥᱟᱶᱟᱭᱟ, ᱜᱚᱸᱥᱟᱭ ᱴᱷᱟᱹᱠᱩᱨ ᱱᱟᱨᱟᱭᱚᱱ, ᱜᱚᱸᱥᱟᱭ ᱴᱷᱟᱹᱠᱩᱨ ᱱᱟᱨᱟᱭᱚᱱ᱾ ᱟᱢ ᱟᱢᱟᱜ ᱫᱟᱭᱟ ᱛᱷᱩᱢ ᱫᱟᱲᱮ ᱛᱮ ᱢᱟᱱᱣᱟ ᱡᱤᱣᱤᱢ ᱨᱩᱠᱷᱤᱭᱟᱹᱭᱟ ᱟᱢᱜᱮ᱾ ᱢᱟᱱᱣᱟ ᱡᱤᱣᱤᱢ ᱨᱩᱠᱷᱤᱭᱟᱹᱭᱟ ᱟᱢᱜᱮ᱾ ᱵᱟᱦᱟ ᱢᱟᱞᱟ ᱞᱮ ᱟᱨᱟᱣᱟᱢ ᱛᱮ ᱱᱮᱦᱚᱨ ᱡᱚᱦᱟᱨᱟ ᱢᱟᱞᱮ ᱫᱤᱱ ᱟᱢᱜᱮ᱾ ᱱᱮᱦᱚᱨ ᱡᱚᱦᱟᱨᱟ ᱢᱟᱞᱮ ᱫᱤᱱ ᱟᱢᱜᱮ᱾ ᱢᱟᱱᱣᱟ ᱚᱱᱛᱚᱨ ᱵᱟᱹᱠᱷᱩᱞ ᱨᱮ ᱟᱢᱜᱮ ᱛᱷᱟᱯᱚᱱ ᱠᱟᱢᱟᱞᱮ ᱡᱩᱜᱽ ᱡᱩᱜᱽ ᱟᱢᱜᱮ᱾ ᱠᱟᱢᱟᱞᱮ ᱡᱩᱜᱽ ᱡᱩᱜᱽ ᱟᱢᱜᱮ᱾ ᱵᱚᱥᱢᱚᱛ ᱱᱚᱣᱟ ᱥᱤᱨᱤᱡᱟᱹᱞᱤ ᱨᱮ ᱵᱤᱱᱛᱤᱭᱟᱢᱟᱞᱮ ᱱᱤᱨᱚᱲ ᱢᱚᱱᱮᱛᱮ᱾ ᱵᱤᱱᱛᱤᱭᱟᱢᱟᱞᱮ ᱱᱤᱨᱚᱲ ᱢᱚᱱᱮᱛᱮ᱾ ᱟᱢᱟᱜ ᱦᱤᱞᱟᱹ ᱨᱮ ᱢᱮᱱᱟᱜ ᱞᱮ ᱟᱞᱮ᱾ ᱟᱢᱟᱜ ᱦᱤᱞᱟᱹ ᱨᱮ ᱢᱮᱱᱟᱜ ᱞᱮ ᱟᱞᱮ, ᱱᱮᱦᱚᱨᱚᱜ ᱠᱟᱱᱟᱞᱮ ᱟᱥᱤᱥ ᱟᱞᱮ ᱢᱮ᱾ ᱫᱩᱠ ᱟᱨ ᱥᱩᱠ ᱨᱮ ᱟᱛᱟᱝ ᱠᱟᱞᱮ ᱢᱮ ᱱᱚᱣᱟ ᱫᱷᱟᱹᱨᱛᱤ ᱯᱩᱨᱤ ᱨᱮ᱾ ᱱᱚᱣᱟ ᱥᱤᱨᱡᱚᱱ ᱟᱢᱮᱢ ᱥᱟᱦᱟᱭᱟ, ᱜᱚᱸᱥᱟᱭ ᱴᱷᱟᱹᱠᱩᱨ ᱱᱟᱨᱟᱭᱚᱱ, ᱜᱚᱸᱥᱟᱭ ᱴᱷᱟᱹᱠᱩᱨ ᱱᱟᱨᱟᱭᱚᱱ᱾ ᱢᱟᱱᱣᱟ ᱚᱱᱛᱚᱨ ᱵᱟᱹᱠᱷᱩᱞ ᱨᱮ ᱢᱮᱱᱟᱢ, ᱜᱚᱸᱥᱟᱭ ᱴᱷᱟᱹᱠᱩᱨ ᱱᱟᱨᱟᱭᱚᱱ, ᱜᱚᱸᱥᱟᱭ ᱴᱷᱟᱹᱠᱩᱨ᱾